ᱮᱯᱤᱥᱳᱰ 2 ᱨᱮ ᱥᱟᱱᱟᱢ ᱠᱚᱜᱮ ᱡᱚᱦᱟᱨ᱾ ᱟᱹᱞᱤᱧ ᱥᱭᱟᱢ ᱥᱚᱨᱮᱱ ᱯᱟᱥᱴᱟ ᱠᱷᱚᱱ ᱟᱹᱰᱤ ᱟᱹᱰᱤ ᱡᱚᱦᱟᱨ᱾ ᱟᱨ ᱛᱮᱦᱮᱧᱟᱜ ᱱᱚᱣᱟ ᱟᱹᱨᱥᱤ ᱯᱨᱳᱜᱨᱟᱢ, ᱱᱚᱣᱟ ᱫᱚ ᱮᱯᱤᱥᱳᱰ 2 ᱠᱟᱱᱟ᱾ ᱟᱨ ᱵᱟᱲᱟᱭ ᱜᱮᱭᱟ ᱵᱚ, ᱢᱤᱫ ᱠᱟᱛᱷᱟ ᱞᱤᱧ ᱢᱮᱱ ᱟᱠᱟᱫᱼᱟ, ᱯᱷᱤᱞᱢ ᱮᱞᱵᱟᱢ ᱨᱮ ᱦᱤᱨᱳ ᱦᱤᱨᱳᱭᱤᱱ ᱠᱚ ᱛᱟᱵᱚ ᱠᱚ ᱮᱱᱮᱡ ᱠᱟᱱᱟ, ᱥᱮᱨᱮᱧ ᱠᱟᱱᱟ ᱠᱚ, ᱫᱤᱥᱚᱢ ᱦᱚᱲ ᱠᱚ ᱧᱮᱞᱮᱫ ᱠᱚᱣᱟ ᱟᱨ ᱠᱚ ᱦᱟᱭᱞᱟᱭᱤᱴᱚᱜ ᱠᱟᱱᱟ᱾ ᱠᱤᱱᱛᱩ ᱯᱷᱤᱞᱢ ᱦᱤᱨᱳ ᱦᱤᱨᱳᱭᱤᱱ ᱪᱷᱟᱰᱟ ᱠᱟᱛᱮ ᱟᱵᱚ ᱟᱢ ᱤᱱᱥᱟᱱ, ᱡᱟᱦᱟᱸᱭ ᱠᱚ ᱢᱮᱛᱟ ᱠᱚ ᱠᱟᱱᱟ ᱟᱵᱚ, ᱢᱟᱱᱮ ᱥᱟᱫᱷᱟᱨᱚᱱ ᱢᱟᱹᱱᱢᱤ, ᱩᱱᱠᱩ ᱢᱟ ᱫᱤᱥᱚᱢ ᱦᱚᱲ ᱥᱟᱢᱟᱝ ᱨᱮ ᱵᱟᱵᱚ ᱦᱮᱡ ᱫᱟᱲᱮᱭᱟᱜ ᱠᱟᱱᱟ, ᱵᱟᱠᱚ ᱧᱮᱞ ᱫᱟᱲᱮᱭᱟᱵᱚᱱ ᱠᱟᱱᱟ, ᱮᱱᱠᱷᱟᱱ ᱵᱟᱵᱚ ᱦᱟᱭᱞᱟᱭᱤᱴ ᱫᱟᱲᱮᱭᱟᱜ ᱠᱟᱱᱟ᱾ ᱮᱱᱠᱷᱟᱱ ᱱᱚᱣᱟ ᱟᱹᱨᱥᱤ ᱯᱨᱳᱜᱨᱟᱢ ᱨᱮᱫᱚ ᱟᱵᱚ ᱥᱟᱱᱟᱢ ᱦᱚᱲ, ᱡᱟᱦᱟᱸ ᱛᱤᱱᱟᱹᱜ ᱜᱮ ᱢᱟᱹᱱᱢᱤ ᱢᱮᱱᱟᱜ ᱵᱚᱱᱟ ᱟᱵᱚ ᱥᱟᱱᱛᱟᱲ ᱥᱚᱢᱟᱡᱽ ᱨᱮᱱ, ᱱᱩᱠᱩ ᱡᱚᱛᱚ ᱦᱟᱭᱞᱟᱭᱤᱴ ᱵᱟᱠᱷᱨᱟ ᱟᱵᱚ ᱱᱚᱣᱟ ᱯᱨᱳᱜᱨᱟᱢ ᱵᱚ ᱠᱚᱨᱟᱣ ᱦᱚᱪᱚᱭᱮᱫᱼᱟ ᱦᱮᱸ ᱪᱮ᱾ ᱟᱫᱚ ᱛᱮᱦᱮᱧᱟᱜ ᱱᱚᱣᱟ ᱮᱯᱤᱥᱳᱰ 2 ᱟᱹᱨᱥᱤ ᱯᱨᱳᱜᱨᱟᱢ ᱨᱮᱱ ᱯᱮᱲᱟ ᱫᱚ ᱛᱟᱵᱚ ᱠᱚ ᱦᱩᱭᱩᱜ ᱠᱟᱱᱟ, ᱯᱮᱲᱟ ᱫᱚᱠᱤᱱ ᱦᱩᱭᱩᱜ ᱠᱟᱱᱟ ᱢᱟᱹᱱ ᱵᱟᱹᱨᱭᱟᱹᱲ ᱦᱮᱢᱵᱨᱚᱢ ᱛᱟᱹᱠᱤᱱ᱾ ᱟᱨ ᱱᱩᱠᱤᱱ ᱫᱚ ᱯᱟᱞᱛᱚ ᱥᱟᱱᱟᱢ ᱦᱚᱲ ᱠᱚᱜᱮ ᱫᱤᱥᱚᱢ ᱨᱮᱱ ᱯᱮ, ᱢᱟᱱᱮ, ᱩᱨᱩᱢᱮᱫ ᱠᱤᱱ ᱜᱮᱭᱟ ᱟᱨ ᱴᱷᱤᱠᱟᱹ ᱟᱠᱟᱫ ᱠᱤᱱ ᱜᱮᱭᱟ ᱯᱮ, ᱦᱮᱸ ᱪᱮ᱾ ᱱᱩᱠᱤᱱ ᱫᱚ ᱟᱵᱚ ᱥᱟᱨᱱᱟ ᱢᱤᱰᱤᱭᱟ ᱨᱮᱱ ᱯᱷᱮᱢᱟᱥ ᱮᱝᱠᱚᱨ ᱟᱨ ᱵᱟᱝ ᱡᱟᱦᱟᱸᱭ ᱟᱵᱚ ᱠᱷᱚᱵᱚᱨ ᱠᱤᱱ ᱞᱟᱹᱭ ᱟᱹᱜᱩ ᱟᱵᱚᱱ ᱠᱟᱱᱟ, ᱩᱱᱠᱤᱱ ᱠᱟᱱᱟ ᱠᱤᱱ᱾ ᱟᱫᱚ ᱱᱚᱣᱟ ᱟᱹᱨᱥᱤ ᱯᱨᱳᱜᱨᱟᱢ ᱨᱮ ᱵᱟᱲᱟᱭ ᱛᱩᱞᱩᱡ ᱛᱮᱦᱚᱸ ᱟᱨ ᱫᱚᱦᱲᱟ ᱟᱹᱠᱤᱱᱟᱜ ᱤᱱᱴᱨᱳᱰᱟᱠᱥᱚᱱ ᱞᱤᱧ ᱠᱩᱞᱤ ᱧᱚᱜᱮᱫ ᱠᱟᱱᱟ᱾ ᱟᱪᱪᱷᱟ, ᱱᱚᱜᱼᱚᱭ ᱛᱚᱨᱟ᱾ ᱟᱪᱪᱷᱟ, ᱵᱟᱹᱨᱭᱟᱹᱲ ᱵᱟᱹᱵᱩ, ᱢᱟᱥᱮ ᱟᱹᱵᱤᱱᱟᱜ ᱧᱩᱛᱩᱢ ᱠᱚ ᱠᱟᱹᱡ ᱞᱟᱹᱭ ᱧᱚᱜ ᱟᱠᱚ ᱵᱤᱱ᱾ ᱟᱨ ᱟᱪᱪᱷᱟ, ᱚᱠᱚᱭ ᱠᱚᱪᱚ ᱯᱟᱪᱮᱫ ᱵᱟᱠᱚ ᱴᱷᱤᱠᱟᱹ ᱟᱠᱟᱫ ᱵᱚᱱᱟ, ᱦᱮᱸ ᱪᱮ? ᱦᱳᱭ, ᱦᱳᱭ᱾ ᱦᱮᱸ ᱥᱮ? ᱢᱟ ᱛᱚᱵᱮ ᱞᱟᱹᱭ ᱧᱚᱜ ᱵᱤᱱ᱾ ᱧᱩᱛᱩᱢ ᱦᱩᱭᱱᱟ ᱟᱹᱵᱤᱱᱟᱜ? ᱪᱮᱫ? ᱦᱳᱭ᱾ ᱢᱟ ᱞᱟᱹᱭ ᱢᱮ ᱛᱟᱞᱟᱝ᱾ ᱥᱟᱱᱟᱢ ᱠᱚ ᱛᱟᱞᱟᱨᱮ ᱟᱹᱞᱤᱧ ᱯᱟᱦᱴᱟ ᱥᱮᱱ ᱠᱷᱚᱱ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱟᱫᱚ ᱱᱚᱜᱼᱚᱭ ᱟᱹᱞᱤᱧ ᱠᱷᱚᱱ ᱱᱚᱜᱼᱚᱭ ᱞᱟᱦᱟᱛᱮ ᱢᱟᱱᱚᱛᱟᱱ ᱥᱭᱟᱢ ᱥᱚᱨᱮᱱ ᱜᱚᱢᱠᱮ ᱛᱤᱠᱤᱱ ᱦᱚᱸ ᱟᱹᱞᱤᱧᱟᱜ ᱩᱯᱨᱩᱢ ᱢᱟᱹᱠᱤᱱ ᱞᱟᱹᱭ ᱠᱮᱫ ᱜᱮᱭᱟ᱾ ᱛᱚ ᱮᱱᱦᱚᱸ ᱚᱱᱟ ᱩᱱᱠᱤᱱ ᱞᱟᱹᱭ ᱥᱟᱶ ᱛᱮᱦᱚᱸ ᱟᱹᱞᱤᱧ ᱦᱚᱸ ᱟᱹᱞᱤᱧᱟᱜ ᱩᱯᱨᱩᱢ ᱞᱤᱧ ᱞᱟᱹᱭ ᱟᱯᱮ ᱠᱟᱱᱟ ᱟᱯᱮ ᱥᱟᱱᱟᱢ ᱠᱚ᱾ ᱟᱹᱞᱤᱧᱟᱜ ᱧᱩᱛᱩᱢ ᱢᱟᱹᱱ ᱵᱟᱹᱨᱭᱟᱹᱲ ᱦᱮᱢᱵᱨᱚᱢ ᱟᱨ ᱟᱹᱞᱤᱧᱟᱜ ᱛᱟᱦᱮᱱ ᱵᱩᱴᱟᱹ ᱦᱩᱭᱩᱜ ᱠᱟᱱᱟ ᱡᱟᱦᱟᱸ ᱫᱚ ᱠᱩᱫᱩᱨᱥᱟᱹᱭ, ᱡᱟᱦᱟᱸ ᱫᱚ ᱵᱚᱦᱚᱲᱫᱟ ᱵᱞᱚᱠ, ᱢᱚᱭᱩᱨᱵᱷᱚᱸᱡᱽ ᱡᱮᱞᱟ, ᱳᱰᱤᱥᱟ ᱯᱚᱱᱚᱛ ᱵᱷᱤᱛᱤᱨ ᱨᱮ ᱯᱟᱲᱟᱜ ᱠᱟᱱ ᱛᱟᱵᱚᱱᱟ᱾ ᱟᱫᱚ ᱡᱟᱦᱳ ᱱᱚᱜᱼᱚᱭ ᱱᱤᱛᱚᱜ ᱟᱵᱚ ᱱᱚᱣᱟ ᱥᱟᱶᱛᱟ ᱛᱟᱞᱟᱨᱮ ᱱᱚᱣᱟ ᱨᱮᱰ ᱟᱭᱤᱡᱽ ᱯᱷᱤᱞᱢᱥ ᱢᱤᱫᱴᱟᱝ ᱱᱚᱝᱠᱟᱱ ᱢᱤᱫᱴᱟᱝ ᱯᱨᱳᱜᱨᱟᱢ ᱮ ᱥᱟᱯᱲᱟᱣ ᱟᱠᱟᱫᱼᱟ, ᱡᱟᱦᱟᱸ ᱫᱚᱵᱚᱱ ᱢᱮᱛᱟᱜ ᱠᱟᱱᱟ ᱟᱹᱨᱥᱤ᱾ ᱡᱟᱦᱳ, ᱱᱚᱣᱟ ᱢᱤᱫᱴᱟᱝ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱱᱚᱜᱼᱚᱭ ᱡᱚᱛᱚ ᱦᱚᱲ ᱜᱮᱵᱚᱱ ᱵᱟᱲᱟᱭᱟ ᱡᱮ ᱟᱵᱚᱨᱮᱱ ᱯᱷᱤᱞᱢ ᱮᱠᱴᱚᱨ ᱮᱠᱴᱨᱮᱥ ᱠᱚ ᱡᱟᱦᱟᱸ ᱜᱮ ᱢᱮᱱᱟᱜ ᱟᱠᱟᱫ ᱠᱚᱣᱟ, ᱱᱩᱠᱩ ᱠᱚᱫᱚ ᱟᱠᱚ ᱠᱚ ᱠᱟᱹᱢᱤ ᱠᱟᱱᱟ ᱟᱨ ᱩᱱᱠᱩ ᱫᱤᱥᱚᱢ ᱦᱚᱲ ᱛᱟᱞᱟ ᱨᱮᱠᱚ ᱦᱤᱡᱩᱜ ᱠᱟᱱᱟ, ᱢᱮᱱᱠᱷᱟᱱ ᱮᱱᱮᱡ ᱥᱮᱨᱮᱧ ᱟᱨ ᱨᱟᱹᱥᱠᱟᱹ ᱛᱟᱞᱟ ᱛᱮᱜᱮ᱾ ᱢᱮᱱᱠᱷᱟᱱ ᱟᱵᱚ ᱛᱮᱦᱮᱧ ᱥᱚᱢᱟᱡᱽ ᱠᱚ ᱛᱟᱞᱟᱨᱮ ᱟᱹᱰᱤ ᱞᱮᱠᱟᱱᱟᱜ ᱢᱩᱦᱤᱢ ᱠᱚ ᱢᱮᱱᱟᱜ ᱟᱠᱟᱫ ᱜᱮᱭᱟ, ᱟᱹᱰᱤ ᱜᱟᱱ ᱚᱱᱠᱟᱱ ᱠᱷᱚᱵᱚᱨ ᱪᱮ ᱚᱱᱠᱟᱱ ᱵᱮᱣᱨᱟ ᱠᱚ ᱩᱠᱩ ᱨᱮᱜᱮ ᱛᱟᱦᱮᱸ ᱠᱚᱜ ᱠᱟᱱᱟ᱾ ᱟᱨ ᱚᱱᱠᱟᱱ ᱦᱚᱲ ᱠᱚᱦᱚᱸ ᱢᱮᱱᱟᱜ ᱟᱠᱟᱫ ᱠᱚᱣᱟ ᱡᱟᱦᱟᱸᱭ ᱠᱚ ᱛᱟᱞᱟᱨᱮ ᱜᱩᱱ ᱢᱮᱱᱟᱜᱼᱟ, ᱢᱮᱱᱠᱷᱟᱱ ᱩᱱᱠᱩᱣᱟᱜ ᱦᱚᱸ ᱢᱚᱱ ᱢᱮᱱᱟᱜᱼᱟ, ᱢᱮᱱᱠᱷᱟᱱ ᱩᱱᱠᱩ ᱫᱤᱥᱚᱢ ᱦᱚᱲ ᱠᱚᱣᱟᱜ ᱢᱮᱫ ᱱᱚᱡᱚᱨ ᱛᱮ ᱵᱟᱠᱚ ᱦᱮᱡ ᱫᱟᱲᱮᱭᱟᱜ ᱠᱟᱱᱟ᱾ ᱢᱮᱱᱠᱷᱟᱱ ᱩᱱᱠᱩ ᱠᱚ ᱟᱹᱜᱩ ᱞᱟᱹᱜᱤᱫ ᱛᱮ ᱛᱮᱦᱮᱧ ᱟᱹᱨᱥᱤ ᱢᱤᱫᱴᱟᱝ ᱱᱚᱝᱠᱟᱱ ᱯᱨᱳᱜᱨᱟᱢ ᱮ ᱥᱟᱯᱲᱟᱣ ᱟᱠᱟᱫᱼᱟ ᱡᱮ ᱥᱟᱱᱟᱢ ᱠᱚᱜᱮ ᱟᱵᱚᱣᱟᱜ ᱦᱩᱱᱟᱹᱨ ᱫᱤᱥᱚᱢ ᱛᱟᱞᱟᱨᱮ ᱩᱫᱩᱜ ᱥᱚᱫᱚᱨ ᱞᱟᱹᱜᱤᱫ᱾ ᱛᱚ ᱱᱚᱣᱟ ᱠᱚ ᱤᱫᱤ ᱠᱟᱛᱮ ᱢᱟᱱᱚᱛᱟᱱ ᱥᱭᱟᱢ ᱥᱚᱨᱮᱱ ᱜᱚᱢᱠᱮ ᱪᱮ ᱟᱨ ᱵᱟᱝᱢᱟ ᱨᱮᱰ ᱟᱭᱤᱥ ᱯᱷᱤᱞᱢᱥ ᱦᱚᱸ ᱟᱹᱞᱤᱧ ᱥᱟᱨᱦᱟᱣ ᱞᱤᱧ ᱮᱢᱟᱜ ᱠᱟᱱᱟ ᱡᱮ ᱱᱚᱝᱠᱟᱱᱟᱜ ᱯᱨᱳᱜᱨᱟᱢ ᱥᱟᱯᱲᱟᱣ ᱞᱟᱹᱜᱤᱫ ᱛᱮ᱾ ᱟᱫᱚ ᱡᱟᱦᱳ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ, ᱢᱮᱱᱠᱷᱟᱱ ᱟᱹᱨᱥᱤ ᱯᱨᱳᱜᱨᱟᱢ ᱨᱮ ᱟᱹᱞᱤᱧ ᱢᱟᱱᱚᱛᱟᱱ ᱥᱭᱟᱢ ᱥᱚᱨᱮᱱ ᱜᱚᱢᱠᱮ ᱛᱟᱹᱠᱤᱱ ᱫᱟᱣ ᱠᱤᱱ ᱮᱢ ᱟᱠᱟᱫ ᱞᱤᱧᱟ, ᱱᱚᱣᱟ ᱞᱟᱹᱜᱤᱫ ᱦᱚᱸ ᱟᱹᱠᱤᱱᱟᱜ ᱡᱟᱦᱟᱸ ᱨᱮᱰ ᱟᱭᱤᱥ ᱯᱷᱤᱞᱢᱥ ᱦᱚᱸ ᱟᱹᱞᱤᱧ ᱥᱟᱨᱦᱟᱣ ᱞᱤᱧ ᱮᱢᱟᱜ ᱠᱟᱱᱟ᱾ ᱟᱹᱰᱤ ᱠᱩᱥᱤ ᱨᱮᱭᱟᱜ ᱠᱟᱛᱷᱟ ᱠᱟᱱᱟ᱾ ᱟᱨ ᱪᱮᱫ ᱤᱧ ᱟᱪᱪᱷᱟ, ᱟᱨ ᱪᱮᱫ ᱵᱤᱱ ᱢᱮᱱᱟ? ᱟᱪᱪᱷᱟ ᱵᱟᱹᱵᱩ, ᱟᱹᱵᱤᱱ ᱚᱞ ᱯᱟᱲᱦᱟᱣ ᱫᱚ? ᱟᱹᱞᱤᱧ ᱫᱚ ᱠᱚᱨᱚᱧᱡᱤ ᱚᱴᱳᱱᱚᱢᱟᱥ ᱠᱚᱞᱮᱡᱽ ᱠᱷᱚᱱ ᱵᱤᱠᱚᱢ ᱰᱤᱜᱽᱨᱤ ᱦᱟᱛᱟᱣ ᱠᱟᱛᱮᱱ, ᱱᱤᱛᱚᱜ ᱫᱚ ᱱᱟᱦᱟᱜ ᱟᱹᱞᱤᱧ ᱫᱚ ᱤᱱᱰᱚᱥ ᱠᱚᱞᱮᱡᱽ ᱚᱯᱷ ᱤᱧᱡᱤᱱᱤᱭᱟᱨᱤᱝ ᱵᱷᱩᱵᱽᱱᱮᱥᱚᱨ ᱨᱮ ᱡᱟᱦᱟᱸ MBA ᱨᱮᱱ ᱫᱚᱥᱟᱨ ᱥᱮᱨᱢᱟ ᱨᱮᱱ ᱢᱤᱫᱴᱤᱡ ᱪᱮᱛᱮᱫᱤᱭᱟᱹ ᱠᱟᱱᱟᱞᱤᱧ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱟᱵᱚ ᱵᱚᱭᱚᱥ ᱞᱟᱜᱽᱵᱷᱟᱜᱽ ᱯᱟᱞᱮ ᱛᱚ? ᱵᱚᱭᱚᱥ 22 ᱵᱚᱨᱥᱚ᱾ ᱟᱪᱪᱷᱟ, ᱟᱪᱪᱷᱟ, ᱤᱱᱴᱨᱳᱰᱟᱠᱥᱚᱱ ᱢᱟ ᱦᱩᱭᱮᱱᱟ, ᱦᱮᱸ ᱪᱮ? ᱟᱨ ᱱᱩᱠᱤᱱᱟᱜ ᱢᱟ ᱵᱤᱥᱮᱥ ᱤᱱᱴᱨᱳᱰᱟᱠᱥᱚᱱ ᱩᱱᱟᱹᱜ ᱵᱟᱭ ᱫᱚᱨᱠᱟᱨᱚᱜ ᱠᱟᱱᱟ, ᱪᱮᱠᱟᱛᱮ ᱱᱩᱠᱤᱱ ᱢᱟ ᱯᱩᱨᱟᱹ ᱫᱤᱥᱚᱢ ᱡᱟᱠᱮᱛ ᱪᱮᱫ ᱱᱚᱣᱟ ᱵᱷᱟᱨᱚᱛ ᱨᱮ ᱜᱚᱴᱟ, ᱢᱟᱱᱮ, ᱟᱥᱟᱢ ᱯᱷᱟᱥᱟᱢ, ᱵᱮᱝᱜᱚᱞ ᱯᱷᱮᱝᱜᱚᱞ, ᱟᱹᱰᱤ ᱱᱮᱯᱟᱞ ᱫᱚᱢ ᱟᱨᱦᱚᱸ ᱯᱟᱠᱤᱥᱛᱟᱱ ᱥᱮᱫ ᱦᱚᱸᱠᱚ ᱴᱷᱤᱠᱟᱹ ᱟᱠᱟᱫ ᱠᱤᱱ ᱞᱮᱠᱟ ᱟᱹᱞᱤᱧᱟᱜ ᱩᱭᱦᱟᱹᱨ᱾ ᱪᱮᱠᱟᱛᱮ ᱡᱚᱛᱚ ᱦᱚᱲ ᱵᱟᱠᱚ ᱴᱷᱤᱠᱟᱹ ᱠᱤᱱ ᱨᱮᱦᱚᱸ ᱢᱤᱫ ᱵᱟᱨ ᱦᱚᱲ ᱫᱚᱠᱚ ᱴᱷᱤᱠᱟᱹ ᱟᱠᱟᱫ ᱠᱤᱱᱟ, ᱦᱮᱸ ᱪᱮ? ᱟᱫᱚ ᱟᱪᱪᱷᱟ, ᱵᱟᱹᱨᱭᱟᱹᱲ ᱵᱟᱹᱵᱩ, ᱢᱟᱱᱮ ᱱᱚᱣᱟ ᱟᱹᱨᱥᱤ ᱯᱨᱳᱜᱨᱟᱢ ᱨᱮᱫᱚ ᱱᱚᱣᱟ ᱢᱤᱫᱴᱤᱡ ᱦᱩᱭᱱᱟ ᱤᱱᱴᱨᱳᱰᱟᱠᱥᱚᱱ, ᱥᱮᱠᱮᱱᱰ ᱦᱩᱭᱱᱟ ᱢᱤᱫᱴᱤᱡ ᱡᱟᱦᱟᱱᱟᱜ ᱜᱮ ᱢᱤᱫᱴᱤᱡ ᱢᱳᱴᱤᱵᱷᱮᱥᱚᱱᱟᱞ ᱥᱯᱤᱪ ᱮᱢ ᱵᱤᱱ, ᱢᱟᱱᱮ ᱥᱟᱱᱟᱢ ᱢᱟᱹᱱᱢᱤ ᱠᱚ ᱧᱮᱞ ᱫᱟᱲᱮᱭᱟᱜ ᱢᱟ ᱛᱟᱵᱚᱱ ᱥᱟᱶᱛᱟ ᱨᱮᱱ᱾ ᱟᱨ ᱢᱳᱴᱤᱵᱷᱮᱥᱚᱱᱟᱞ ᱥᱯᱤᱪ ᱵᱤᱱ ᱮᱢᱟ, ᱟᱨ ᱵᱟᱝᱠᱷᱟᱱ ᱥᱳᱥᱤᱭᱟᱞ ᱠᱚᱢᱯᱞᱮᱱᱴ ᱵᱤᱱ ᱮᱢᱟ ᱢᱤᱫᱴᱤᱡ, ᱡᱮ ᱥᱚᱢᱟᱡᱽ ᱨᱮ ᱪᱮᱫ ᱢᱤᱫᱴᱤᱡ ᱵᱮᱵᱟᱹᱲᱤᱡ ᱦᱩᱭᱩᱜ ᱠᱟᱱᱟ ᱡᱟᱦᱟᱸ ᱟᱹᱵᱤᱱ ᱵᱟᱹᱵᱤᱱ ᱠᱩᱥᱤᱭᱟᱜ ᱠᱟᱱᱟ, ᱤᱱᱟᱹ ᱵᱟᱨᱭᱟ ᱡᱤᱱᱤᱥ ᱵᱤᱱ ᱞᱟᱹᱭᱟ᱾ ᱚᱱᱟ ᱯᱚᱨᱮ, ᱚᱱᱟ ᱪᱟᱵᱟ ᱯᱚᱨᱮ ᱢᱤᱫᱴᱤᱡ ᱥᱮᱨᱮᱧ ᱵᱟᱝᱠᱷᱟᱱ ᱠᱚᱢᱮᱰᱤ ᱵᱟᱝᱠᱷᱟᱱ ᱮᱱᱮᱡ ᱥᱮᱨᱮᱧ, ᱮᱱᱮᱡ ᱦᱚᱲ ᱠᱟᱱᱟ ᱪᱮ ᱵᱤᱱ ᱵᱟᱝᱟ ᱚᱱᱟ ᱦᱚᱸ ᱵᱟᱹᱞᱤᱧ ᱵᱟᱲᱟᱭᱟ, ᱥᱮᱨᱮᱧ ᱦᱚᱲ ᱦᱚᱸ ᱵᱤᱱ ᱠᱟᱱᱟ ᱪᱮ ᱵᱟᱝᱟ, ᱥᱮᱨᱮᱧ ᱠᱚᱦᱚᱸ ᱵᱟᱹᱞᱤᱧ ᱟᱸᱡᱚᱢ ᱵᱟᱲᱟ ᱟᱠᱟᱫ ᱵᱤᱱᱟ᱾ ᱟᱨ ᱵᱟᱝᱠᱷᱟᱱ ᱠᱚᱢᱮᱰᱤ ᱦᱚᱸᱵᱤᱱ ᱯᱞᱮ ᱵᱟᱲᱟᱭᱟ ᱪᱮ ᱵᱟᱝᱟ, ᱟᱨ ᱵᱟᱝᱠᱷᱟᱱ ᱞᱟᱥᱴ ᱨᱮ ᱢᱤᱫᱴᱤᱡ ᱟᱹᱵᱤᱱ ᱪᱮᱫ ᱵᱤᱱ ᱪᱤᱠᱟᱹᱭᱮᱫᱼᱟ ᱚᱱᱟ ᱨᱮᱱᱟᱜ, ᱵᱟᱝᱠᱷᱟᱱ ᱮᱨᱤᱭᱟ ᱨᱮᱱᱟᱜ ᱢᱤᱫᱴᱤᱡ ᱞᱳᱠᱟᱞ ᱱᱤᱭᱩᱡᱽ ᱞᱟᱹᱭ ᱛᱚᱨᱟᱭ ᱵᱤᱱ, ᱡᱟᱦᱟᱱᱟᱜ ᱜᱮ ᱦᱩᱭᱩᱜ ᱠᱟᱱᱟ, ᱡᱟᱦᱟᱸ ᱪᱮ ᱟᱵᱚ ᱮᱨᱤᱭᱟ ᱨᱮ ᱦᱩᱭᱩᱜ ᱠᱟᱱᱟ, ᱟᱹᱵᱤᱱᱟᱜ ᱮᱨᱤᱭᱟ ᱨᱮ, ᱟᱹᱵᱤᱱᱟᱜ ᱞᱳᱠᱟᱞ ᱨᱮ, ᱠᱤᱱᱛᱩ ᱥᱟᱱᱟᱢ ᱦᱚᱲ ᱵᱟᱠᱚ ᱵᱟᱲᱟᱭ ᱫᱟᱲᱮᱭᱟᱜ ᱠᱟᱱᱟ, ᱟᱵᱚ ᱥᱚᱢᱟᱡᱽ ᱨᱮᱱ ᱵᱟᱝᱠᱷᱟᱱ ᱜᱚᱴᱟ ᱫᱤᱥᱚᱢ ᱜᱚᱴᱟ ᱨᱮᱱ, ᱦᱮᱸ ᱪᱮ? ᱚᱱᱟ ᱵᱤᱱ ᱞᱟᱹᱭ ᱧᱚᱜᱟ᱾ ᱟᱨ ᱞᱟᱥᱴ ᱨᱮ ᱵᱟᱝᱠᱷᱟᱱ ᱟᱹᱵᱤᱱ ᱪᱮᱫ ᱠᱚᱵᱤᱱ ᱠᱟᱹᱢᱤ ᱠᱟᱱᱟ, ᱚᱱᱟ ᱨᱮᱱᱟᱜ ᱢᱤᱫᱴᱤᱡ ᱮᱰᱵᱷᱮᱴᱟᱭᱤᱡᱽ ᱵᱤᱱ ᱤᱭᱟᱹ ᱧᱚᱜᱟ᱾ ᱤᱱᱟᱹ ᱜᱮ, ᱵᱮᱥᱤ ᱫᱚ ᱢᱟᱱᱮ ᱱᱚᱣᱟ ᱞᱚᱢᱵᱟ ᱯᱨᱳᱜᱨᱟᱢ ᱢᱟ ᱵᱟᱝ ᱠᱟᱱᱟ᱾ ᱟᱹᱰᱤ ᱤᱱᱟᱹᱜᱮ ᱢᱟ ᱠᱷᱟᱴᱚ ᱢᱚᱪᱟᱛᱮ᱾ ᱟᱹᱰᱤ ᱟᱹᱰᱤ ᱥᱟᱨᱦᱟᱣ᱾ ᱟᱫᱚ ᱢᱟᱱᱚᱛᱟᱱ ᱜᱚᱢᱠᱮ ᱛᱤᱠᱤᱱ, ᱟᱹᱞᱤᱧ ᱟᱯᱮ ᱥᱟᱱᱟᱢ ᱠᱚ ᱞᱟᱹᱜᱤᱫ ᱛᱮ ᱟᱨ ᱱᱚᱣᱟ ᱟᱹᱨᱥᱤ ᱯᱨᱳᱜᱨᱟᱢ ᱫᱟᱨᱟᱭ ᱛᱮ ᱫᱤᱥᱚᱢ ᱦᱚᱲ ᱛᱟᱞᱟᱨᱮ ᱢᱤᱫᱴᱟᱝ ᱜᱚᱱᱚᱝ ᱟᱱᱟᱜ ᱡᱟᱦᱟᱸ ᱛᱷᱩᱛᱤ, ᱡᱟᱦᱟᱸ ᱫᱚ ᱢᱳᱴᱤᱵᱷᱮᱥᱚᱱᱟᱞ ᱥᱯᱤᱪ ᱮᱢ ᱞᱟᱹᱜᱤᱫ ᱛᱮᱠᱤᱱ ᱱᱮᱦᱚᱨ ᱠᱮᱫ ᱞᱤᱧᱟ᱾ ᱛᱚ ᱚᱱᱟ ᱤᱫᱤ ᱠᱟᱛᱮᱫ ᱟᱹᱞᱤᱧ ᱦᱚᱸ ᱟᱯᱮ ᱥᱟᱱᱟᱢ ᱠᱚ ᱛᱟᱞᱟᱨᱮ ᱛᱤᱱᱟᱹᱜ ᱟᱯᱮ ᱠᱚᱞᱤᱧ ᱢᱳᱴᱤᱵᱷᱮᱴ ᱦᱚᱪᱚ ᱫᱟᱲᱮᱭᱟᱯᱮᱭᱟ ᱪᱮ ᱵᱟᱝ, ᱚᱱᱟ ᱢᱟ ᱵᱟᱹᱞᱤᱧ ᱵᱟᱲᱟᱭᱟ᱾ ᱢᱮᱱᱠᱷᱟᱱ ᱮᱱᱦᱚᱸ ᱟᱹᱞᱤᱧᱟᱜ ᱢᱚᱱᱮᱨᱮ ᱡᱟᱦᱟᱸ ᱠᱟᱛᱷᱟ ᱠᱚ ᱛᱟᱨᱠᱚᱜ ᱠᱟᱱᱟ ᱟᱨ ᱡᱟᱦᱟᱸ ᱡᱮ ᱟᱵᱚ ᱡᱚᱛᱚ ᱦᱚᱲ ᱞᱟᱹᱜᱤᱫ ᱡᱚᱨᱩᱨᱤ ᱜᱮᱭᱟ ᱢᱮᱱᱛᱮ ᱞᱤᱧ ᱢᱚᱱᱮᱭᱮᱫᱼᱟ, ᱚᱱᱠᱟᱱ ᱡᱤᱱᱤᱥ ᱠᱚᱜᱮ ᱛᱮᱦᱮᱧ ᱱᱚᱣᱟ ᱟᱹᱨᱥᱤ ᱯᱨᱳᱜᱨᱟᱢ ᱛᱟᱞᱟᱛᱮ ᱟᱯᱮ ᱥᱟᱱᱟᱢ ᱠᱚ ᱛᱟᱞᱟᱨᱮ ᱟᱹᱞᱤᱧᱟᱜ ᱚᱱᱛᱚᱨ ᱡᱤᱣᱤ ᱨᱮᱱᱟᱝ ᱢᱤᱫ ᱵᱟᱨ ᱯᱚᱫ ᱠᱟᱛᱷᱟ ᱞᱤᱧ ᱫᱚᱦᱚ ᱥᱚᱫᱚᱨ ᱟᱯᱮ ᱠᱟᱱ ᱛᱟᱵᱚᱱᱟ᱾ ᱡᱮ ᱱᱚᱜᱼᱚᱭ ᱟᱵᱚ ᱡᱚᱛᱚ ᱦᱚᱲ ᱜᱮᱵᱚᱱ ᱵᱟᱰᱟᱭ ᱜᱮᱭᱟ ᱡᱮ ᱟᱵᱚ ᱫᱚ ᱱᱤᱛᱚᱜ ᱱᱚᱣᱟ ᱥᱣᱟᱫᱷᱤᱱ ᱵᱷᱟᱨᱚᱛ ᱨᱮ ᱢᱮᱱᱟᱜ ᱟᱠᱟᱫ ᱵᱚᱱᱟ, ᱡᱟᱦᱟᱸ ᱫᱚᱠᱚ ᱢᱮᱛᱟᱜ ᱠᱟᱱᱟ ᱯᱷᱩᱨᱜᱟᱹᱞ ᱥᱤᱧᱚᱛ ᱨᱮ ᱟᱵᱚ ᱛᱮᱦᱮᱧ ᱟᱵᱚ ᱢᱟᱱᱮ ᱡᱤᱭᱚᱱ ᱵᱚᱱ ᱠᱷᱟᱸᱰᱟᱣᱮᱫ ᱛᱟᱵᱚᱱᱟ᱾ ᱯᱷᱩᱨᱜᱟᱹᱞ ᱫᱚ ᱚᱱᱟ ᱠᱚ ᱢᱮᱛᱟᱜᱟᱜ ᱠᱟᱱᱟ ᱡᱮ ᱟᱵᱚ ᱛᱮᱦᱮᱧ ᱯᱷᱩᱨᱜᱟᱹᱞ ᱢᱮᱱᱠᱷᱟᱱ ᱫᱚ ᱟᱨ ᱢᱤᱫ ᱦᱚᱲ ᱛᱮᱦᱮᱧ ᱵᱟᱭ ᱥᱟᱥᱚᱱ ᱢᱮᱭᱟ᱾ ᱩᱱᱫᱤᱱ ᱫᱚ ᱛᱟᱦᱮᱱ ᱱᱚᱝᱠᱟᱱ ᱦᱩᱭᱩᱜ ᱠᱟᱱ ᱛᱟᱦᱮᱱ ᱡᱮ ᱟᱵᱚᱣᱟᱜ ᱚᱛ ᱦᱟᱥᱟ ᱨᱮ ᱟᱵᱚ ᱵᱟᱝ ᱠᱚ ᱥᱤ ᱦᱚᱪᱚ ᱟᱵᱚᱱᱟ, ᱵᱩᱨᱩ ᱦᱟᱨᱟ ᱵᱟᱠᱚ ᱢᱟᱜ ᱦᱚᱪᱚ ᱟᱵᱚᱱᱟ, ᱟᱨ ᱟᱵᱚᱣᱟᱜ ᱚᱛ ᱦᱟᱥᱟ ᱨᱮ ᱦᱤᱥᱟᱹᱵ ᱠᱷᱚᱱ ᱦᱚᱸ ᱟᱹᱰᱤ ᱵᱟᱹᱲᱛᱤ ᱠᱷᱟᱡᱽᱱᱟ ᱠᱚ ᱠᱚᱭ ᱵᱚᱱ ᱛᱟᱦᱮᱱ᱾ ᱟᱨ ᱡᱩᱫᱤ ᱵᱟᱝ ᱵᱚᱱ ᱮᱢ ᱫᱟᱲᱮᱭᱟᱜᱼᱟ, ᱤᱱᱟᱹᱠᱷᱟᱱ ᱩᱱᱠᱩ ᱥᱟᱦᱮᱵᱽ ᱫᱤᱠᱩ ᱠᱚᱣᱟᱜ ᱚᱲᱟᱜ ᱨᱮ ᱜᱩᱛᱤ ᱠᱟᱹᱲᱢᱤ ᱢᱩᱞᱤᱭᱟᱹ ᱠᱚ ᱠᱷᱟᱴᱟᱣᱮᱫ ᱵᱚᱱ ᱛᱟᱦᱮᱱ᱾ ᱟᱨ ᱡᱩᱫᱤ ᱵᱟᱵᱚᱱ ᱠᱷᱟᱴᱟᱣᱜᱼᱟ, ᱤᱱᱟᱹᱠᱷᱟᱱ ᱟᱹᱰᱤ ᱥᱚᱠᱛᱚ ᱠᱚ ᱫᱟᱞ ᱵᱚᱱᱟ᱾ ᱟᱵᱚᱨᱮᱱ ᱢᱤᱥᱨᱟ ᱠᱚ, ᱮᱨᱟ ᱠᱚ ᱪᱮᱛᱟᱱ ᱨᱮᱦᱚᱸ ᱱᱟᱦᱟᱪᱟᱨ ᱠᱚ ᱠᱟᱹᱢᱤ ᱠᱟᱱᱟ᱾ ᱥᱤᱢ, ᱥᱩᱠᱨᱤ, ᱢᱮᱨᱚᱢ, ᱵᱷᱤᱰᱤ ᱤᱫᱤ ᱠᱚᱣᱟ ᱠᱚ, ᱦᱩᱲᱩ ᱪᱟᱣᱞᱮ ᱠᱚᱠᱚ ᱵᱚᱜᱚᱡ ᱜᱤᱰᱤ ᱛᱟᱵᱚᱱᱟ᱾ ᱢᱤᱫᱴᱟᱝ ᱱᱚᱝᱠᱟᱱ ᱥᱤᱱ, ᱱᱚᱝᱠᱟᱱᱟᱜ ᱪᱤᱛᱨᱚ ᱦᱚᱸ ᱟᱵᱚᱨᱮᱱ ᱟᱹᱜᱤᱞ ᱦᱟᱯᱲᱟᱢ ᱠᱚᱠᱚ ᱧᱮᱞ ᱯᱟᱨᱚᱢ ᱟᱠᱟᱫᱼᱟ, ᱡᱟᱦᱟᱸ ᱫᱚ ᱟᱹᱰᱤ ᱫᱟᱭᱟ ᱟᱱᱟᱜ ᱛᱟᱦᱮᱸ ᱠᱟᱱ ᱛᱟᱦᱮᱸᱱ᱾ ᱢᱮᱱᱠᱷᱟᱱ ᱱᱤᱛᱚᱜ ᱫᱚ ᱚᱱᱟ ᱠᱷᱚᱱ ᱫᱚ ᱟᱵᱚ ᱵᱟᱝ ᱧᱮᱞ ᱦᱩᱭ ᱟᱵᱚᱱ ᱠᱟᱱᱟ᱾ ᱢᱮᱱᱫᱚ ᱟᱵᱚ ᱱᱟᱥᱮ ᱥᱤᱧᱚᱛ ᱯᱷᱩᱨᱜᱟᱹᱞ, ᱢᱮᱱᱫᱚ ᱯᱷᱩᱨᱜᱟᱹᱞ ᱥᱤᱧᱚᱛ ᱨᱮ ᱡᱤᱣᱤ ᱠᱷᱟᱸᱰᱟᱣ ᱦᱩᱭ ᱟᱵᱚᱱ ᱠᱟᱱᱟ᱾ ᱢᱮᱱᱠᱷᱟᱱ ᱦᱩᱭ ᱫᱟᱲᱮᱭᱟᱜᱼᱟ ᱛᱮᱦᱮᱧ ᱫᱟᱞ ᱫᱟᱯᱟᱞ ᱛᱮ ᱟᱵᱚ ᱛᱮᱦᱮᱧ ᱵᱚᱱ ᱯᱷᱩᱨᱜᱟᱹᱞ ᱟᱠᱟᱱ ᱨᱮᱦᱚᱸ ᱜᱮ, ᱢᱮᱱᱠᱷᱟᱱ ᱟᱵᱚ ᱥᱚᱢᱟᱡᱽ ᱵᱟᱭ ᱯᱷᱩᱨᱜᱟᱹᱞ ᱟᱠᱟᱱᱟ᱾ ᱟᱹᱰᱤᱜᱟᱱ ᱞᱮᱠᱟᱛᱮ ᱛᱮᱦᱮᱧ ᱟᱵᱚᱭᱤᱡ ᱥᱚᱢᱟᱡᱽ ᱮ ᱥᱟᱥᱤᱛ ᱦᱚᱪᱚᱜ ᱠᱟᱱᱟ᱾ ᱛᱚ ᱚᱱᱟ ᱫᱚ ᱢᱮᱱ ᱞᱮᱠᱷᱟᱱ ᱜᱟᱱᱚᱜᱼᱟ, ᱧᱮᱞ ᱢᱟ, ᱟᱵᱚ ᱫᱚ ᱛᱮᱦᱮᱧ, ᱟᱹᱞᱤᱧ ᱫᱚ ᱢᱤᱫᱴᱟᱝ ᱥᱟᱱᱛᱟᱲ ᱡᱟᱹᱛᱤ ᱛᱟᱞᱟ ᱠᱷᱚᱱ ᱞᱤᱧ ᱦᱮᱡ ᱟᱹᱜᱩ ᱟᱠᱟᱱᱟ᱾ ᱚᱠᱚᱭ ᱫᱚ ᱢᱩᱰᱟᱹ ᱡᱟᱹᱛᱤ ᱠᱷᱚᱱ, ᱚᱠᱚᱭ ᱫᱚ ᱞᱟᱲᱠᱟ ᱡᱟᱹᱛᱤ ᱠᱷᱚᱱ, ᱱᱚᱝᱠᱟ ᱜᱮ ᱟᱹᱰᱤ ᱜᱚᱴᱟᱝ ᱡᱟᱹᱛᱤ ᱢᱩᱫᱽ ᱛᱟᱞᱟ ᱠᱷᱚᱱ ᱛᱮᱦᱮᱧ ᱟᱵᱚᱣᱟᱜ ᱢᱤᱫᱴᱟᱝ ᱟᱹᱫᱤᱵᱟᱹᱥᱤ ᱢᱮᱱᱟᱜ ᱟᱠᱟᱫ ᱵᱚᱱᱟ᱾ ᱛᱚ ᱱᱚᱣᱟ ᱠᱚ ᱤᱫᱤ ᱠᱟᱛᱮ ᱛᱮᱦᱮᱧ ᱟᱵᱚ ᱟᱹᱫᱤᱵᱟᱹᱥᱤ ᱱᱚᱣᱟ ᱥᱣᱟᱫᱷᱤᱱ ᱵᱷᱟᱨᱚᱛ ᱨᱮ ᱟᱵᱚ ᱵᱚᱱ ᱠᱩᱞᱤᱜ ᱢᱟ ᱡᱮ ᱟᱵᱚ ᱫᱚ ᱮᱠᱪᱩᱭᱮᱞᱤ ᱛᱤᱱᱟᱹᱜ ᱰᱮᱵᱷᱞᱚᱯᱢᱮᱱᱴ ᱥᱳᱥᱟᱭᱴᱤ ᱠᱟᱱᱟ ᱵᱚᱱ᱾ ᱛᱮᱦᱮᱧ ᱟᱵᱚᱨᱮᱱ ᱡᱟᱦᱟᱸ ᱜᱮ ᱥᱟᱱᱛᱟᱲ ᱢᱮᱱᱟᱜ ᱟᱠᱟᱫ ᱠᱚᱣᱟ, ᱟᱨᱦᱚᱸ ᱮᱴᱟᱜ ᱡᱟᱹᱛᱤ ᱢᱮᱱᱟᱜ ᱟᱠᱟᱫ ᱠᱚᱜᱮᱭᱟ, ᱩᱰᱤᱭᱟ ᱢᱮᱱᱟᱜ ᱠᱚᱣᱟ, ᱵᱟᱝᱜᱟᱞᱤ ᱢᱮᱱᱟᱜ ᱠᱚᱣᱟ, ᱵᱤᱦᱟᱨᱤ ᱢᱮᱱᱟᱜ ᱠᱚᱣᱟ, ᱦᱤᱱᱫᱤ ᱢᱮᱱᱟᱜ ᱠᱚᱣᱟ, ᱡᱚᱛᱚ ᱜᱮ ᱩᱱᱠᱩ ᱟᱠᱚᱣᱟᱜ ᱡᱟᱹᱛᱤ ᱤᱫᱤ ᱠᱟᱛᱮ ᱢᱤᱢᱤᱫᱴᱟᱝ ᱨᱟᱡᱽ ᱠᱚ ᱧᱟᱢ ᱟᱠᱟᱫᱼᱟ᱾ ᱛᱮᱦᱮᱧ ᱟᱵᱚ ᱚᱱᱠᱟ ᱜᱮ ᱥᱟᱱᱛᱟᱲ ᱟᱹᱫᱤᱵᱟᱹᱥᱤ ᱠᱚᱦᱚᱸ, ᱥᱟᱱᱛᱟᱲ ᱞᱟᱲᱠᱟ ᱢᱟᱦᱞᱮ ᱢᱩᱰᱟᱹ ᱠᱚᱣᱟᱜ ᱦᱚᱸ ᱱᱩᱠᱩᱣᱟᱜ ᱢᱤᱫᱴᱟᱝ ᱱᱟᱨᱟ ᱛᱟᱦᱮᱸ ᱠᱟᱱ ᱛᱟᱦᱮᱸᱱ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱢᱚᱦᱚᱞ, ᱩᱱᱠᱤᱱᱟᱜ ᱵᱮᱲᱟ ᱠᱷᱚᱱ ᱱᱚᱣᱟ ᱟᱲᱟᱝ ᱦᱤᱡᱩᱜ ᱠᱟᱱ ᱛᱟᱦᱮᱸᱱ, ᱡᱟᱦᱟᱸ ᱫᱚᱵᱚᱱ ᱢᱮᱱ ᱦᱚᱪᱚᱭᱮᱫᱼᱟ ᱡᱷᱟᱲᱠᱷᱚᱸᱰ ᱫᱤᱥᱚᱢ, ᱡᱮ ᱟᱵᱚ ᱦᱚᱸ ᱮᱴᱟᱜ ᱡᱟᱹᱛᱤ ᱠᱚ ᱞᱮᱠᱟᱜᱮ ᱟᱵᱚᱣᱟᱜ ᱦᱚᱸ ᱢᱤᱫᱴᱟᱝ ᱥᱯᱮᱥᱟᱞ ᱟᱞᱟᱜᱽ ᱨᱟᱡᱽ ᱦᱩᱭᱩᱜ ᱢᱟ ᱟᱨ ᱚᱱᱟ ᱡᱷᱟᱲᱠᱷᱚᱸᱰ ᱫᱤᱥᱚᱢ ᱢᱮᱱᱛᱮ ᱧᱩᱛᱩᱢᱚᱜ ᱢᱟ, ᱡᱟᱦᱟᱸ ᱫᱚᱠᱚ ᱢᱮᱱᱮᱫᱼᱟ ᱡᱟᱦᱮᱨ ᱠᱷᱚᱸᱰ ᱠᱷᱚᱱ ᱜᱮ ᱡᱷᱟᱲᱠᱷᱚᱸᱰ, ᱡᱟᱦᱟᱸ ᱫᱚ ᱚᱱᱟᱨᱮ ᱟᱵᱚᱣᱟᱜ ᱯᱚᱵᱤᱛᱨᱚᱛᱟ ᱢᱮᱱᱟᱜ ᱟᱹᱜᱩ ᱟᱠᱟᱫᱼᱟ᱾ ᱚᱱᱠᱟᱛᱮ ᱡᱷᱟᱲᱠᱷᱚᱸᱰ ᱫᱤᱥᱚᱢ ᱞᱟᱹᱜᱤᱫ ᱟᱹᱰᱤᱜᱟᱱ ᱟᱵᱚᱨᱮᱱ ᱟᱹᱜᱤᱞ ᱵᱤᱨ ᱠᱚᱣᱟᱜ ᱢᱟᱭᱟᱝ ᱞᱤᱸᱡᱤᱭᱮᱱᱟ ᱟᱨ ᱱᱚᱜᱼᱚᱭ ᱡᱷᱟᱲᱠᱷᱚᱸᱰ ᱫᱤᱥᱚᱢ ᱦᱚᱸ ᱟᱵᱚ ᱟᱹᱫᱤᱵᱟᱹᱥᱤ ᱞᱟᱹᱜᱤᱫ ᱛᱤᱸᱜᱩᱭᱮᱱ ᱜᱮᱭᱟ᱾ ᱢᱮᱱᱠᱷᱟᱱ ᱫᱩᱠ ᱱᱚᱣᱟ ᱵᱚᱱ ᱵᱩᱡᱷᱟᱹᱣ ᱦᱚᱪᱚᱭᱟ, ᱟᱨ ᱱᱚᱣᱟ ᱫᱩᱠ ᱜᱮ ᱛᱮᱦᱮᱧ ᱟᱹᱨᱥᱤ ᱯᱨᱳᱜᱨᱟᱢ ᱛᱟᱞᱟᱛᱮ ᱟᱯᱮ ᱥᱟᱱᱟᱢ ᱠᱚ ᱵᱩᱡᱷᱟᱹᱣ ᱯᱮ ᱢᱮᱱᱛᱮ ᱤᱧ ᱢᱮᱱᱮᱫᱼᱟ ᱡᱮ ᱮᱠᱪᱩᱭᱮᱞᱤ ᱫᱤᱥᱚᱢ ᱛᱮᱦᱮᱧ ᱡᱟᱦᱟᱸ ᱫᱚ ᱡᱷᱟᱲᱠᱷᱚᱸᱰ ᱨᱟᱡᱽ ᱟᱵᱚ ᱟᱹᱫᱤᱵᱟᱹᱥᱤ ᱞᱟᱹᱜᱤᱫ ᱛᱮ ᱛᱮᱦᱮᱧ ᱛᱤᱸᱜᱩ ᱨᱟᱠᱟᱵ ᱟᱠᱟᱱᱟ᱾ ᱢᱮᱱᱠᱷᱟᱱ ᱚᱸᱰᱮ ᱛᱮᱦᱮᱧ ᱡᱩᱫᱤ ᱟᱵᱚᱨᱮᱱ ᱟᱹᱫᱤᱵᱟᱹᱥᱤ ᱡᱩᱫᱤ ᱵᱚᱱ ᱧᱮᱞ ᱠᱚᱣᱟ, ᱚᱠᱚᱭ ᱫᱚ ᱦᱟᱺᱰᱤ ᱠᱟᱨᱵᱟᱨ, ᱚᱠᱚᱭ ᱫᱚ ᱫᱟᱹᱛᱟᱹᱣᱱᱤ ᱥᱟᱠᱟᱢ, ᱟᱨ ᱚᱠᱚᱭ ᱫᱚ ᱚᱠᱟ ᱠᱨᱮᱥᱟᱨ ᱨᱮ ᱫᱷᱤᱨᱤ ᱯᱚᱥᱟᱜ, ᱚᱠᱚᱭ ᱫᱚ ᱚᱠᱟᱨᱮ ᱨᱮᱡᱟ ᱠᱩᱞᱤ ᱢᱚᱡᱽᱫᱩᱨ, ᱢᱟᱱᱮ ᱡᱮᱛᱮ ᱵᱮᱲᱮ ᱟᱵᱚᱣᱟᱜ ᱨᱟᱡᱽ ᱵᱟᱭ ᱛᱟᱦᱮᱸ ᱠᱟᱱᱟ, ᱡᱮᱛᱮ ᱵᱮᱲᱮ ᱟᱵᱚ ᱯᱷᱩᱨᱜᱟᱹᱞ ᱵᱟᱵᱚᱱ ᱧᱟᱢ ᱞᱟᱜᱼᱟ, ᱩᱱ ᱵᱮᱲᱟ ᱦᱚᱸ ᱟᱵᱚᱨᱮᱱ ᱟᱹᱫᱤᱵᱟᱹᱥᱤ ᱠᱚᱫᱚ ᱫᱟᱹᱛᱟᱹᱣᱱᱤ ᱟᱹᱠᱷᱨᱤᱧ, ᱦᱟᱺᱰᱤ ᱠᱟᱨᱵᱟᱨ, ᱫᱷᱤᱨᱤ ᱯᱚᱥᱟᱜ, ᱨᱮᱡᱟ ᱠᱩᱞᱤ ᱠᱟᱹᱢᱤ ᱨᱮᱜᱮ ᱢᱮᱱᱟᱜ ᱠᱚᱣᱟ᱾ ᱢᱮᱱᱠᱷᱟᱱ ᱱᱤᱛᱚᱜ ᱛᱮᱦᱮᱧ ᱟᱵᱚᱣᱟᱜ ᱨᱟᱡᱽ ᱛᱤᱸᱜᱩ ᱠᱟᱛᱮᱱ ᱦᱚᱸ, ᱟᱵᱚᱣᱟᱜ ᱥᱟᱥᱚᱱ, ᱟᱵᱚᱭᱤᱡ ᱥᱚᱨᱠᱟᱨ ᱛᱟᱦᱮᱱ ᱛᱩᱞᱩᱡ ᱦᱚᱸ, ᱟᱵᱚᱨᱮᱱ ᱦᱚᱲ ᱜᱮ ᱦᱟᱺᱰᱤ ᱟᱹᱠᱷᱨᱤᱧ, ᱟᱵᱚᱨᱮᱱ ᱦᱚᱲ ᱜᱮ ᱫᱟᱹᱛᱟᱹᱣᱱᱤ ᱥᱟᱠᱟᱢ, ᱟᱵᱚᱭᱤᱡ ᱦᱚᱲ ᱜᱮ ᱯᱟᱹᱨᱣᱟᱹ ᱟᱹᱠᱷᱨᱤᱧ, ᱟᱨ ᱟᱵᱚᱨᱮᱱ ᱦᱚᱲ ᱜᱮ ᱛᱮᱦᱮᱧ ᱨᱮᱡᱟ ᱠᱩᱞᱤ, ᱟᱨ ᱟᱵᱚᱨᱮᱱ ᱡᱩᱣᱟᱹᱱ ᱠᱩᱲᱤ ᱠᱚᱦᱚᱸ ᱨᱮᱸᱜᱮᱡ ᱞᱟᱡ ᱡᱟᱞᱟᱛᱮ ᱚᱲᱟᱜ ᱨᱮᱱᱟᱜ ᱥᱚᱝᱥᱟᱨ ᱛᱤᱸᱜᱩ ᱨᱟᱠᱟᱵ ᱞᱟᱹᱜᱤᱫ ᱱᱟᱢᱟᱞ ᱠᱟᱹᱢᱤ ᱦᱚᱸᱠᱚ ᱪᱟᱞᱟᱜ ᱠᱟᱱᱟ᱾ ᱢᱮᱱᱠᱷᱟᱱ ᱟᱵᱚᱣᱟᱜ ᱡᱟᱹᱛᱤ ᱛᱟᱞᱟᱨᱮ ᱪᱮᱫ ᱛᱮ ᱠᱷᱟᱴᱚ ᱢᱮᱱᱟᱜ ᱵᱚᱱᱟ? ᱪᱮᱫ ᱚᱱᱠᱟᱱ ᱡᱤᱱᱤᱥ ᱵᱟᱵᱚᱱ ᱧᱟᱢ ᱟᱠᱟᱫᱼᱟ? ᱟᱨᱮ, ᱨᱟᱡᱽ ᱵᱚᱱ ᱧᱟᱢ ᱠᱮᱜᱼᱟ, ᱵᱷᱟᱥᱟ ᱢᱮᱱᱟᱜᱼᱟ, ᱡᱚᱛᱚᱣᱟᱜ ᱢᱮᱱᱟᱜᱼᱟ, ᱮᱱᱦᱚᱸ ᱛᱮᱦᱮᱧ ᱟᱵᱚᱣᱟᱜ ᱡᱟᱹᱛᱤ ᱛᱟᱞᱟ ᱨᱮᱜᱮ ᱨᱮᱸᱜᱮᱡ ᱟᱹᱰᱤ ᱛᱮᱫ ᱜᱮ ᱥᱟᱦᱟᱨᱚᱜ ᱠᱟᱱᱟ᱾ ᱛᱚ ᱱᱚᱣᱟ ᱠᱚ ᱟᱹᱰᱤ ᱢᱟᱨᱟᱝ ᱠᱩᱠᱞᱤ ᱠᱟᱱᱟ, ᱡᱚᱛᱚ ᱦᱚᱲ ᱜᱮᱵᱚᱱ ᱠᱩᱠᱞᱤᱜᱼᱟ᱾ ᱛᱚ ᱚᱱᱟᱛᱤᱧ ᱢᱮᱱᱟ ᱛᱮᱦᱮᱧ ᱡᱮ ᱟᱯᱮ ᱡᱚᱛᱚ ᱦᱚᱲ ᱱᱚᱣᱟ ᱛᱟᱵᱚᱱ ᱰᱤᱢᱟᱱᱰ ᱦᱩᱭ ᱟᱵᱚᱱᱟ, ᱟᱵᱚᱣᱟᱜ ᱚᱲᱟᱜ ᱨᱮᱫᱚ ᱟᱵᱚᱣᱟᱜ ᱵᱷᱟᱥᱟ ᱛᱮᱵᱚᱱ ᱨᱚᱲ ᱞᱟᱸᱫᱟᱭᱟ᱾ ᱡᱟᱦᱟᱸ ᱞᱮᱠᱟ ᱟᱵᱚᱣᱟᱜ ᱚᱲᱟᱜ ᱫᱚ ᱟᱵᱚ ᱡᱟᱦᱟᱸ ᱛᱮᱵᱚᱱ ᱨᱚᱲᱟ, ᱚᱱᱟ ᱛᱮᱜᱮ ᱵᱚᱱ ᱨᱚᱲᱟ, ᱟᱵᱚᱣᱟᱜ ᱱᱤᱭᱚᱢ ᱛᱮ ᱪᱟᱞᱟᱜᱼᱟ᱾ ᱢᱮᱱᱠᱷᱟᱱ ᱡᱷᱟᱲᱠᱷᱚᱸᱰ ᱢᱮᱱ ᱞᱮᱠᱷᱟᱱ ᱫᱚ ᱟᱹᱫᱤᱵᱟᱹᱥᱤ ᱠᱚᱣᱟᱜ ᱢᱤᱫᱴᱟᱝ ᱩᱢᱩᱞ ᱠᱟᱱᱟ ᱟᱨ ᱟᱹᱫᱤᱵᱟᱹᱥᱤ ᱠᱚᱣᱟᱜ ᱢᱤᱫᱴᱟᱝ ᱯᱚᱨᱤᱵᱟᱨ ᱠᱟᱱᱟ᱾ ᱢᱮᱱᱠᱷᱟᱱ ᱱᱟ ᱡᱷᱟᱲᱠᱷᱚᱸᱰ ᱨᱮ ᱛᱮᱦᱮᱧ ᱥᱟᱱᱛᱟᱲ ᱵᱷᱟᱥᱟ ᱧᱮᱞᱚᱜ ᱠᱟᱱᱟ, ᱱᱟ ᱞᱟᱲᱠᱟ ᱵᱷᱟᱥᱟ ᱧᱮᱞᱚᱜ ᱠᱟᱱᱟ, ᱱᱟ ᱢᱩᱰᱟᱹ ᱵᱷᱟᱥᱟ ᱧᱮᱞᱚᱜ ᱠᱟᱱᱟ, ᱱᱟ ᱟᱹᱫᱤᱵᱟᱹᱥᱤ ᱨᱟᱡᱽ ᱨᱮ ᱛᱮᱦᱮᱧ ᱚᱸᱰᱮᱱ ᱠᱚ ᱱᱟᱭᱠᱮ ᱥᱩᱠ ᱨᱮ ᱢᱮᱱᱟᱜ ᱠᱚᱣᱟ, ᱱᱟ ᱢᱟᱹᱡᱷᱤ ᱥᱩᱠ ᱨᱮ ᱢᱮᱱᱟᱜ ᱠᱚᱣᱟ, ᱪᱮ ᱩᱱᱠᱩᱣᱟᱜ ᱡᱟᱦᱮᱨ ᱜᱟᱲ ᱛᱮᱦᱮᱧ ᱥᱩᱠ ᱨᱮ ᱢᱮᱱᱟᱜᱼᱟ᱾ ᱛᱮᱦᱮᱧ ᱠᱟᱹᱨᱠᱷᱟᱱᱟ, ᱠᱷᱟᱫᱟᱱ, ᱰᱮᱢ ᱧᱩᱛᱩᱢ ᱛᱮ 100, 200, 1000 ᱴᱤ ᱫᱷᱟᱹᱨᱤᱡ ᱥᱟᱱᱛᱟᱲ ᱟᱹᱛᱩ ᱰᱩᱵᱩᱡᱚᱜ ᱠᱟᱱᱟ᱾ ᱩᱱᱠᱩ ᱦᱟᱥᱟ ᱵᱚᱫᱚᱞ ᱦᱟᱥᱟ ᱵᱟᱠᱚ ᱮᱢᱟ ᱠᱚ ᱠᱟᱱᱟ, ᱪᱮ ᱦᱟᱥᱟ ᱵᱚᱫᱚᱞ ᱯᱩᱭᱥᱟᱹ ᱦᱚᱸ ᱴᱷᱤᱠ ᱛᱮ ᱵᱟᱠᱚ ᱮᱢᱟ ᱠᱚ ᱠᱟᱱᱟ᱾ ᱢᱤᱫᱴᱤᱡ ᱚᱠᱚᱭ ᱫᱚ ᱨᱟᱺᱰᱤ ᱵᱩᱰᱷᱤ ᱠᱟᱱᱟᱭ, ᱚᱠᱚᱭ ᱫᱚ ᱜᱚᱨᱤᱵᱽ ᱫᱩᱠᱷᱤ ᱠᱟᱱᱟᱭ, ᱡᱟᱦᱟᱸᱭ ᱫᱚ ᱚᱞ ᱯᱟᱲᱦᱟᱣ ᱛᱮ ᱢᱩᱨᱩᱠ ᱜᱮᱭᱟᱭ, ᱩᱱᱤ ᱚᱠᱟᱨᱮ ᱪᱮᱫ ᱠᱟᱜᱚᱡᱽ ᱯᱚᱛᱨᱚ ᱠᱚ ᱦᱩᱭᱩᱜᱼᱟ, ᱩᱱᱤ ᱪᱮᱫ ᱦᱚᱸ ᱵᱟᱭ ᱵᱟᱲᱟᱭᱟ᱾ ᱟᱹᱰᱤ ᱜᱟᱱ ᱦᱚᱲᱟᱜ ᱦᱟᱥᱟ ᱴᱤᱠᱚᱴ ᱵᱟᱹᱱᱩᱜᱼᱟ᱾ ᱚᱱᱠᱟᱱ ᱦᱚᱲ ᱠᱚ ᱛᱮᱦᱮᱧ ᱵᱮᱥᱟᱦᱟᱨᱟᱜ ᱠᱟᱱᱟ ᱠᱚ, ᱡᱟᱦᱟᱸ ᱫᱟᱨᱟᱭ ᱛᱮ ᱟᱵᱚᱨᱮᱱ ᱟᱹᱫᱤᱵᱟᱹᱥᱤ ᱛᱮᱦᱮᱧ ᱟᱹᱛᱩ ᱫᱤᱥᱚᱢ ᱵᱟᱹᱜᱤ ᱠᱟᱛᱮᱱ ᱩᱱᱠᱩ ᱛᱮᱦᱮᱧ ᱨᱳᱰ ᱨᱟᱥᱛᱟ ᱨᱮ ᱛᱮᱦᱮᱧ ᱠᱚᱠᱚᱭ ᱡᱩᱜᱤ ᱠᱚ ᱥᱟᱡᱟᱜ ᱠᱟᱱᱟ᱾ ᱛᱚ ᱱᱚᱣᱟ ᱢᱤᱫᱴᱟᱝ ᱥᱣᱟᱫᱷᱤᱱ ᱵᱷᱟᱨᱚᱛ ᱨᱮ ᱟᱵᱚ ᱞᱟᱹᱜᱤᱫ ᱫᱚ ᱢᱤᱫᱴᱟᱝ ᱟᱹᱰᱤ ᱢᱟᱨᱟᱝ ᱠᱳᱨᱳᱱᱟ ᱵᱮᱢᱟᱨ ᱠᱟᱱ ᱛᱟᱵᱚᱱᱟ᱾ ᱛᱚ ᱱᱚᱣᱟ ᱠᱚ ᱤᱫᱤ ᱠᱟᱛᱮᱱ ᱟᱵᱚ ᱡᱚᱛᱚ ᱦᱚᱲ ᱥᱚᱪᱮᱛᱚᱱᱚᱜ ᱦᱩᱭ ᱟᱵᱚᱱᱟ᱾ ᱟᱵᱚ ᱛᱮᱦᱮᱧ ᱥᱤᱠᱠᱷᱤᱛ ᱦᱚᱨ ᱰᱟᱦᱟᱨ ᱛᱮᱵᱚᱱ ᱥᱮᱱᱚᱜᱼᱟ ᱟᱨ ᱟᱵᱚ ᱛᱮᱦᱮᱧ ᱥᱚᱝᱵᱤᱫᱷᱟᱱ ᱵᱚᱱ ᱵᱟᱛᱟᱣᱟ, ᱯᱟᱲᱦᱟᱜ ᱟᱵᱚᱱ, ᱵᱮᱥ ᱥᱤᱠᱠᱷᱟᱵᱤᱫ ᱵᱚᱱ ᱛᱤᱸᱜᱩᱱᱟ᱾ ᱟᱨ ᱟᱹᱰᱤ ᱦᱚᱲ ᱚᱞ ᱯᱟᱲᱦᱟᱣ ᱟᱹᱠᱤᱞ ᱜᱮᱭᱟᱱ ᱮᱱ ᱠᱷᱟᱱ ᱠᱚ, ᱩᱱᱠᱩ ᱫᱚ ᱪᱟᱹᱠᱨᱤ ᱞᱟᱹᱜᱤᱫ ᱜᱮᱠᱚ ᱚᱞᱚᱜᱼᱟ᱾ ᱢᱮᱱᱠᱷᱟᱱ ᱪᱟᱹᱠᱨᱤ ᱨᱮᱦᱚᱸ ᱜᱮᱵᱚᱱ ᱱᱚᱣᱟ ᱩᱭᱦᱟᱹᱨ ᱠᱟᱛᱮᱱ ᱵᱚᱱ ᱛᱟᱦᱮᱱ ᱢᱟ᱾ ᱟᱹᱨᱥᱤ ᱛᱟᱞᱟᱛᱤᱧ ᱞᱟᱹᱭ ᱟᱵᱚᱱ ᱠᱟᱱᱟ ᱡᱮ ᱚᱞ ᱯᱟᱲᱦᱟᱣ, ᱤᱝᱞᱤᱥ ᱛᱮᱠᱚ ᱢᱮᱱ ᱦᱚᱴᱚ ᱟᱠᱟᱫᱼᱟ ᱟᱵᱚᱨᱮᱱ ᱦᱟᱯᱲᱟᱢ, ᱩᱱᱠᱩ ᱡᱟᱦᱟᱸᱭ ᱥᱤᱠᱠᱷᱟᱵᱤᱫ ᱠᱚ, "My education for my society", ᱱᱚᱣᱟ ᱩᱭᱦᱟᱹᱨ ᱠᱟᱛᱮᱱ ᱵᱚᱱ ᱛᱟᱦᱮᱱ ᱢᱟ᱾ ᱢᱮᱱᱫᱚ ᱤᱧᱟᱹᱜ ᱟᱹᱠᱤᱞ ᱫᱚ ᱤᱧᱟᱹᱜ ᱥᱟᱶᱛᱟ ᱞᱟᱹᱜᱤᱫ ᱛᱮ᱾ ᱠᱟᱨᱚᱱ ᱛᱮᱦᱮᱧ ᱢᱤᱫᱴᱤᱡ ᱜᱤᱫᱽᱨᱟᱹᱭ ᱚᱞ ᱯᱟᱲᱦᱟᱜᱼᱟ ᱟᱵᱚᱣᱟᱜ ST ᱡᱟᱹᱛᱤ ᱡᱩᱲᱩ, ᱢᱮᱱᱫᱚ ᱟᱵᱚᱣᱟᱜ ST certificate ᱛᱮ᱾ ST certificate ᱢᱮᱱ ᱞᱮᱠᱷᱟᱱ ᱫᱚ ᱥᱤᱰᱩᱞ ᱴᱨᱟᱭᱤᱵᱽ, ᱡᱟᱦᱟᱸ ᱫᱚ ᱟᱵᱚ ᱛᱚᱦᱥᱤᱞᱫᱟᱨ ᱴᱷᱮᱱ ᱮᱯᱞᱟᱭ ᱠᱟᱛᱮᱱ ᱚᱰᱚᱠ ᱦᱩᱭᱟᱵᱚᱱ ᱠᱟᱱᱟ᱾ ᱫᱚ ᱠᱟᱥᱴ ᱵᱮᱜᱚᱨ ᱫᱚ ᱢᱤᱫᱴᱤᱡ ᱜᱤᱫᱽᱨᱟᱹ ᱵᱟᱭ ᱚᱞ ᱯᱟᱲᱦᱟᱣ ᱫᱟᱲᱮᱭᱟᱜᱼᱟ᱾ ᱛᱚ ᱟᱵᱚ ᱛᱮᱦᱮᱧ ᱵᱚᱱ ᱚᱞ ᱯᱟᱲᱦᱟᱣ ᱟᱹᱠᱤᱞ ᱜᱮᱭᱟᱱᱚᱜ ᱠᱟᱱᱟ ᱵᱚᱱ, ᱢᱮᱱᱫᱚ ᱟᱵᱚᱣᱟᱜ ᱚᱱᱟ ST caste certificate ᱫᱟᱨᱟᱭ ᱛᱮ᱾ ᱛᱚ ᱚᱱᱟ ᱠᱷᱟᱹᱛᱤᱨ ᱛᱮᱦᱮᱧ ᱡᱟᱦᱟᱸᱭ ᱡᱟᱹᱛᱤ ᱫᱟᱨᱟᱭ ᱛᱮ ᱚᱞ ᱯᱟᱲᱦᱟᱣ ᱟᱹᱠᱤᱞ ᱜᱮᱭᱟᱱᱮᱢ ᱟᱨᱡᱟᱣᱮᱜᱼᱟ, ᱟᱢᱟᱜ ᱟᱹᱠᱤᱞ ᱫᱚ ᱱᱚᱣᱟ ᱠᱷᱟᱹᱛᱤᱨ ᱦᱟᱨᱟ ᱵᱩᱨᱩ ᱟᱠᱟᱱᱟ, ᱟᱢᱟᱜ ᱥᱚᱢᱟᱡᱽ ᱡᱟᱦᱟᱸ ᱞᱮᱠᱟ ᱱᱤᱨᱱᱟᱪᱟᱨ ᱢᱮᱱᱟᱜᱼᱟ, ᱚᱱᱟ ᱥᱚᱢᱟᱡᱮᱢ ᱠᱤᱥᱟᱹᱬᱟ ᱟᱨ ᱵᱟᱠᱷᱟᱱ ᱚᱱᱠᱟᱱᱟᱜ ᱯᱨᱚᱡᱮᱠᱴ ᱮᱢ ᱵᱮᱱᱟᱣᱟ᱾ ᱛᱚ ᱫᱮᱞᱟ ᱵᱚᱱ ᱛᱮᱦᱮᱧ ᱟᱵᱚ ᱥᱟᱱᱟᱢ ᱠᱚᱵᱚᱱ ᱡᱩᱢᱤᱫᱚᱜᱼᱟ ᱟᱨ ᱟᱵᱚᱣᱟᱜ ᱦᱚᱠ ᱟᱹᱭᱫᱟᱹᱨ, ᱟᱵᱚ ᱵᱚᱱ ᱪᱤᱞᱤ ᱠᱟᱱᱟ, ᱟᱵᱚᱣᱟᱜ ᱵᱷᱟᱥᱟ, ᱫᱷᱚᱨᱚᱢ, ᱡᱟᱹᱛᱤ, ᱫᱤᱥᱚᱢ, ᱱᱚᱣᱟ ᱠᱚᱵᱚᱱ ᱠᱩᱞᱤᱜᱼᱟ᱾ ᱟᱨ ᱟᱵᱚ ᱛᱮᱫ ᱛᱮ ᱟᱵᱚᱣᱟᱜ ᱢᱤᱫᱴᱟᱝ ᱥᱟᱹᱨᱤᱜᱮ ᱡᱷᱟᱲᱠᱷᱚᱸᱰ ᱫᱤᱥᱚᱢ ᱛᱤᱸᱜᱩ ᱟᱠᱟᱱᱟ᱾ ᱟᱵᱚ ᱛᱮᱦᱮᱧ ᱡᱷᱟᱲᱠᱷᱚᱸᱰ ᱫᱤᱥᱚᱢ ᱛᱤᱸᱜᱩ ᱟᱠᱟᱱᱟ ᱢᱟᱱᱮ ᱫᱚ ᱥᱟᱹᱨᱤ ᱛᱮᱵᱚᱱ ᱛᱤᱸᱜᱩ ᱦᱚᱪᱚᱭᱟ᱾ ᱟᱵᱚᱣᱟᱜ ᱵᱷᱟᱥᱟ ᱪᱟᱹᱞᱩᱜ ᱫᱚᱨᱠᱟᱨ, ᱟᱵᱚᱣᱟᱜ ᱫᱷᱚᱨᱚᱢ ᱪᱟᱹᱞᱩᱜ ᱫᱚᱨᱠᱟᱨ, ᱟᱵᱚᱣᱟᱜ ᱯᱟᱨᱟᱵᱽ ᱯᱩᱱᱟᱹᱭ ᱵᱚᱸᱜᱟ ᱵᱩᱨᱩᱜ ᱨᱮᱦᱚᱸ ᱫᱤᱠᱩ ᱠᱚᱣᱟᱜ ᱡᱟᱦᱟᱸ ᱨᱚᱛᱷᱚ ᱡᱟᱛᱨᱟ, ᱫᱩᱨᱜᱟ ᱯᱩᱡᱟ ᱠᱚᱨᱮ ᱪᱷᱩᱴᱤᱜ ᱠᱟᱱᱟ, ᱟᱵᱚᱣᱟᱜ ᱥᱚᱨᱦᱟᱭ, ᱵᱟᱦᱟ ᱱᱚᱣᱟ ᱨᱮᱦᱚᱸ ᱪᱷᱩᱴᱤᱜ ᱢᱟ, ᱟᱵᱚᱨᱮᱱ ᱱᱟᱭᱠᱮ ᱢᱟᱹᱡᱷᱤ ᱠᱚ ᱢᱟᱹᱱ ᱠᱚ ᱮᱢᱟ᱾ ᱱᱚᱣᱟ ᱠᱚ ᱠᱟᱛᱷᱟ ᱢᱮᱱ ᱠᱟᱛᱮᱱ ᱟᱯᱮ ᱥᱮᱱ ᱟᱹᱰᱤᱜᱟᱱ ᱠᱟᱛᱷᱟ ᱜᱮ ᱢᱮᱱᱟᱜᱼᱟ, ᱥᱚᱢᱟᱡᱽ ᱨᱮᱱᱟᱝ ᱠᱟᱛᱷᱟ ᱫᱚ ᱵᱟᱭ ᱢᱩᱪᱟᱹᱫᱚᱜᱼᱟ, ᱢᱮᱱᱠᱷᱟᱱ ᱚᱠᱛᱚ ᱨᱮᱱᱟᱝ ᱚᱵᱷᱟᱵᱽ ᱫᱟᱨᱟᱭ ᱛᱮ ᱟᱯᱮ ᱴᱷᱮᱱ ᱡᱚᱛᱚ ᱠᱷᱚᱱ ᱞᱟᱹᱠᱛᱤᱭᱟᱜ ᱞᱮᱠᱟᱱᱟᱜ ᱵᱮᱣᱨᱟ ᱡᱷᱟᱲᱠᱷᱚᱸᱰ ᱫᱤᱥᱚᱢ ᱤᱫᱤ ᱠᱟᱛᱮᱱ ᱟᱹᱫᱤᱵᱟᱹᱥᱤ ᱠᱚ ᱞᱟᱹᱜᱤᱫ ᱛᱮ ᱠᱟᱛᱷᱟ ᱞᱤᱧ ᱫᱚᱦᱚ ᱠᱮᱜᱼᱟ᱾ ᱟᱨ ᱱᱤᱭᱟᱹ ᱠᱚ ᱠᱟᱛᱷᱟ ᱢᱮᱱ ᱠᱟᱛᱮᱱ ᱜᱮ ᱢᱟ ᱥᱟᱱᱟᱢ ᱠᱚᱵᱚᱱ ᱩᱭᱦᱟᱹᱨ ᱵᱤᱪᱟᱹᱨᱟ, ᱥᱟᱹᱨᱤᱜᱮ ᱱᱚᱣᱟ ᱠᱚ ᱡᱚᱛᱷᱟᱛᱟᱱᱟᱜ ᱠᱟᱱᱟ ᱪᱮ ᱵᱟᱝ ᱠᱟᱱᱟ᱾ ᱱᱚᱣᱟ ᱠᱚ ᱢᱮᱱ ᱠᱟᱛᱮᱱ ᱜᱮ ᱟᱹᱞᱤᱧᱟᱜ ᱱᱚᱣᱟ ᱡᱟᱦᱟᱸ ᱢᱳᱴᱤᱵᱷᱮᱥᱚᱱᱟᱞ ᱥᱯᱤᱪ, ᱡᱟᱦᱟᱸ ᱛᱷᱩᱛᱤ ᱫᱚ ᱱᱚᱣᱟ ᱛᱟᱞᱟᱨᱮ ᱱᱚᱰᱮ ᱜᱮ ᱰᱩᱜᱤ ᱞᱤᱧ ᱫᱚᱦᱚ ᱠᱮᱜᱼᱟ᱾ ᱟᱨ ᱱᱚᱣᱟ ᱵᱟᱵᱚᱛ ᱢᱟᱱᱚᱛᱟᱱ ᱜᱚᱢᱠᱮ ᱛᱟᱹᱠᱤᱱ ᱞᱤᱧ ᱱᱮᱦᱚᱨ ᱠᱤᱱᱟ ᱪᱮᱫ ᱠᱟᱹᱢᱤ ᱠᱤᱱ ᱵᱚᱨᱟᱛᱮᱫ ᱵᱚᱱᱟ᱾ ᱟᱫᱚ ᱡᱟᱦᱳ, ᱟᱹᱰᱤ ᱨᱟᱹᱥᱠᱟᱹ ᱢᱟ ᱨᱟᱹᱥᱠᱟᱹ ᱟᱹᱞᱤᱧ ᱢᱟᱱᱮ, ᱛᱤ ᱦᱚᱸᱞᱤᱧ ᱛᱷᱟᱭᱚ ᱧᱚᱜ ᱜᱚᱫ ᱜᱮᱭᱟ, ᱦᱮᱸ ᱥᱮ? ᱚᱱᱟ ᱠᱚ ᱛᱟᱵᱚ ᱤᱠᱟᱹ ᱠᱟᱹᱞᱤᱧ ᱯᱮ, ᱦᱮᱸ ᱥᱮ? ᱟᱫᱚ ᱵᱟᱝᱠᱷᱟᱱ ᱫᱚ ᱱᱟᱯᱟᱭ ᱱᱟᱯᱟᱭ ᱠᱟᱛᱷᱟ ᱨᱮᱢᱟ ᱛᱤ ᱦᱚᱸ ᱛᱷᱟᱭᱚ ᱥᱟᱱᱟ ᱜᱮᱭᱟ, ᱦᱮᱸ ᱥᱮ? ᱟᱨ ᱚᱱᱟ ᱥᱟᱶᱛᱮ ᱡᱟᱦᱚᱸ ᱟᱹᱰᱤ ᱦᱩᱰᱤᱧ ᱯᱨᱳᱜᱨᱟᱢ ᱨᱮ ᱟᱹᱰᱤ ᱢᱟᱨᱟᱝ ᱢᱟᱨᱟᱝ, ᱟᱹᱰᱤ ᱜᱟᱵᱮᱭᱟᱱ ᱠᱟᱛᱷᱟ ᱠᱤᱱ ᱞᱟᱹᱭ ᱥᱟᱰᱮᱭᱟᱫ ᱵᱚᱱᱟ, ᱦᱮᱸ ᱥᱮ? ᱟᱫᱚ ᱱᱤᱛᱚᱜ ᱫᱚ ᱱᱚᱣᱟ ᱢᱟ ᱱᱚᱰᱮ ᱜᱮ ᱛᱟᱹᱠᱤᱱ, ᱢᱟᱱᱮ ᱪᱮᱫ ᱠᱚ ᱢᱮᱛᱟᱜᱼᱟ, ᱢᱳᱴᱤᱵᱷᱮᱥᱚᱱᱟᱞ ᱥᱯᱤᱪ ᱦᱚᱸ ᱛᱟᱦᱮᱸᱭᱮᱱᱟ, ᱢᱮᱥᱟᱭᱮᱱᱟ, ᱟᱨ ᱠᱚᱢᱯᱞᱮᱱ ᱦᱚᱸ, ᱥᱳᱥᱟᱞ ᱠᱚᱢᱯᱞᱮᱱ ᱦᱚᱸ ᱱᱚᱰᱮ ᱜᱮ ᱛᱟᱦᱮᱸᱭᱮᱱᱟ, ᱦᱮᱸ ᱥᱮ? ᱟᱫᱚ ᱟᱹᱰᱤ ᱱᱟᱯᱟᱭ ᱠᱟᱛᱷᱟ ᱠᱟᱱᱟ᱾ ᱟᱫᱚ ᱱᱤᱛᱚᱜ ᱚᱠᱛᱚ ᱞᱤᱧ ᱮᱢᱟ ᱠᱤᱱ ᱠᱟᱱᱟ, ᱟᱨ ᱡᱟᱦᱚᱸ ᱮᱱᱮᱡ ᱥᱮᱨᱮᱧ ᱪᱮ ᱠᱚᱢᱮᱰᱤ ᱵᱟᱞᱟ ᱦᱚᱲ ᱫᱚᱠᱤᱱ ᱤᱫᱩ ᱪᱮᱫ ᱞᱮᱠᱟ, ᱥᱮ ᱵᱟᱹᱨᱤᱲ ᱵᱟᱹᱵᱩ, ᱥᱮᱨᱮᱧ ᱧᱚᱜᱟᱢ ᱛᱟᱞᱟᱝ᱾ ᱥᱮᱨᱮᱧ ᱠᱚᱢᱟ ᱰᱷᱮᱨᱮᱢ ᱥᱮᱨᱮᱧ ᱵᱟᱲᱟᱭ ᱛᱟᱦᱮᱱᱟ? ᱰᱷᱮᱨᱤᱧ ᱥᱮᱨᱮᱧ ᱵᱟᱲᱟᱭᱟ, ᱥᱮᱨᱮᱧ ᱜᱤᱭᱟᱹᱧ ᱫᱚ, ᱟᱫᱚ ᱚᱱᱟ ᱵᱟᱹᱧ ᱩᱭᱦᱟᱹᱨ ᱫᱷᱟᱨᱟ ᱟᱠᱟᱫᱼᱟ, ᱢᱟᱱᱮ ᱠᱷᱚᱵᱚᱨ ᱞᱟᱹᱭ ᱞᱟᱹᱭ ᱛᱮ, ᱠᱷᱚᱵᱚᱨ ᱯᱟᱲᱦᱟᱣ ᱯᱟᱲᱦᱟᱣ ᱛᱮ ᱥᱮᱨᱮᱧ ᱟᱫ ᱟᱠᱟᱱᱟ ᱥᱮ? ᱦᱳᱭ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱥᱮᱨᱮᱧ ᱠᱚ ᱟᱨ ᱠᱚᱢᱮᱰᱤ ᱠᱚᱫᱚ ᱵᱟᱹᱱᱩᱜ ᱟᱱᱟ, ᱱᱤᱛᱚᱜ ᱥᱤᱨᱤᱭᱟᱥ ᱨᱮ ᱢᱮᱱᱟᱜ ᱵᱚᱱᱟ᱾ ᱦᱳᱭ, ᱵᱟᱹᱱᱩᱜ ᱵᱚᱱᱟ, ᱱᱤᱛᱚᱜ ᱫᱚ ᱥᱤᱨᱤᱭᱟᱥ ᱨᱮ ᱢᱮᱱᱟᱜ ᱵᱚᱱᱟ᱾ ᱥᱚᱢᱚᱭ ᱞᱟᱹᱭᱮᱜᱼᱟ, ᱥᱤᱨᱤᱭᱟᱥ ᱨᱮ ᱢᱮᱱᱟᱜ ᱵᱚᱱᱟ᱾ ᱦᱳᱭ᱾ ᱟᱪᱪᱷᱟ, ᱚᱱᱟ ᱦᱚᱸ ᱱᱟᱯᱟᱭ ᱠᱟᱛᱷᱟ ᱠᱟᱱᱟ᱾ ᱟᱨ ᱵᱟᱹᱵᱩ, ᱪᱮᱫ ᱠᱚ ᱛᱟᱢ, ᱟᱢᱟᱜ ᱪᱮᱫ ᱠᱚ ᱡᱤᱵᱤᱠᱟ ᱠᱚ, ᱟᱨ ᱵᱟᱝᱠᱷᱟᱱ ᱪᱮᱫ ᱵᱤᱡᱽᱱᱮᱥ ᱠᱚᱢ ᱠᱚᱨᱟᱣᱮᱫᱼᱟ, ᱚᱱᱟ ᱠᱚᱨᱮᱱᱟᱜ ᱠᱚ ᱮᱰᱵᱷᱮᱴᱟᱭᱤᱡᱽ ᱠᱚ, ᱵᱟᱝᱠᱷᱟᱱ, ᱟᱪᱪᱷᱟ, ᱚᱱᱟ ᱢᱟᱲᱟᱝ ᱨᱮ ᱢᱤᱫᱴᱤᱡ ᱪᱤᱡᱽ ᱠᱚ ᱞᱤᱧ ᱦᱤᱲᱤᱧ ᱠᱮᱜᱼᱟ, ᱡᱟ ᱞᱳᱠᱟᱞ ᱨᱮᱱᱟᱜ ᱡᱟᱦᱟᱱᱟᱜ ᱱᱤᱭᱩᱡᱽ ᱠᱚ ᱯᱟᱥᱱᱟᱣ ᱥᱟᱱᱟ ᱢᱮᱭᱟ ᱱᱚᱣᱟ ᱟᱵᱚ ᱟᱹᱨᱥᱤ ᱛᱷᱨᱩ ᱛᱮ? ᱱᱤᱦᱟᱹᱛ, ᱱᱤᱦᱟᱹᱛ᱾ ᱢᱟᱱᱚᱛᱟᱱ ᱥᱭᱟᱢ ᱥᱚᱨᱮᱱ ᱜᱚᱢᱠᱮ ᱛᱤᱠᱤᱱ ᱥᱟᱨᱦᱟᱣ ᱞᱤᱧ ᱮᱢᱟ ᱠᱤᱱᱟ᱾ ᱫᱚᱦᱲᱟ ᱛᱮ ᱟᱵᱚᱣᱟᱜ ᱱᱚᱣᱟ ᱯᱨᱳᱜᱨᱟᱢ ᱛᱟᱞᱟᱨᱮ ᱢᱤᱫᱴᱟᱝ ᱫᱟᱣ ᱠᱤᱱ ᱮᱢ ᱟᱠᱟᱫ ᱵᱚᱱᱟ᱾ ᱢᱮᱱᱠᱷᱟᱱ ᱞᱳᱠᱟᱞ ᱱᱤᱭᱩᱡᱽ ᱠᱚ ᱢᱮᱱ ᱞᱮᱠᱷᱟᱱ ᱢᱟ ᱟᱹᱰᱤᱜᱟᱱ ᱤᱥᱩ ᱜᱮ ᱢᱮᱱᱟᱜ ᱜᱮᱭᱟ᱾ ᱛᱮᱦᱮᱧ ᱟᱹᱛᱩ ᱴᱚᱞᱟ ᱨᱮ 60 ᱵᱚᱨᱥᱚ ᱠᱷᱚᱱ ᱪᱮᱛᱟᱱ ᱦᱩᱭ ᱠᱚᱜ ᱠᱟᱱ ᱨᱮᱦᱚᱸ, ᱟᱵᱚᱣᱟᱜ ᱥᱚᱨᱠᱟᱨᱤ ᱵᱮᱵᱚᱥᱛᱷᱟ ᱨᱮ ᱩᱱᱠᱩ ᱛᱮᱦᱮᱧ ᱵᱷᱚᱛᱟ ᱵᱟᱠᱚ ᱧᱟᱢ ᱫᱟᱲᱮᱭᱟᱜ ᱠᱟᱱᱟ᱾ ᱱᱚᱣᱟ ᱢᱟ ᱯᱨᱚᱛᱮᱠ ᱟᱹᱛᱩ ᱨᱮ ᱧᱮᱞᱚᱜ ᱠᱟᱱ ᱜᱮᱭᱟ᱾ ᱟᱨ ᱩᱪᱤᱛ ᱦᱤᱛᱟᱫᱷᱤᱠᱟᱨᱤ ᱠᱚ ᱛᱮᱦᱮᱧ ᱩᱱᱠᱩ ᱨᱮᱥᱚᱱ ᱠᱟᱨᱰ ᱵᱟᱠᱚ ᱧᱟᱢᱮᱫ ᱜᱮᱭᱟ᱾ ᱢᱟᱱᱮ ᱟᱹᱰᱤ ᱞᱮᱠᱟᱱᱟᱜ ᱩᱱᱠᱩ ᱥᱣᱟᱫᱷᱤᱱ ᱵᱷᱟᱨᱚᱛ ᱨᱮᱦᱚᱸ ᱩᱱᱠᱩ ᱢᱤᱫᱴᱟᱝ, ᱪᱮᱫ ᱦᱚᱸ ᱩᱱᱠᱩ ᱢᱤᱫᱴᱟᱝ ᱥᱚᱨᱠᱟᱨ ᱥᱟᱞᱟᱜ ᱡᱟᱦᱟᱸ ᱯᱷᱮᱥᱤᱞᱤᱴᱤ ᱮᱢᱮᱫ, ᱚᱱᱟ ᱠᱚ ᱵᱟᱠᱚ ᱧᱟᱢ ᱫᱟᱲᱮᱭᱟᱜ ᱠᱟᱱᱟ᱾ ᱞᱳᱠᱟᱞ ᱱᱤᱭᱩᱡᱽ ᱢᱮᱱ ᱞᱮᱠᱷᱟᱱ ᱟᱹᱰᱤ ᱜᱟᱱ ᱤᱥᱩ ᱢᱮᱱᱟᱜ ᱜᱮᱭᱟ᱾ ᱛᱚ ᱱᱚᱣᱟ ᱠᱚ ᱤᱫᱤ ᱠᱟᱛᱮᱫ ᱟᱵᱚ ᱦᱚᱸ ᱡᱩᱫᱤ ᱟᱵᱚ ᱟᱹᱛᱩ ᱨᱮᱵᱚᱱ ᱧᱮᱞᱟ, ᱟᱹᱰᱤ ᱜᱟᱱ ᱦᱚᱲ ᱱᱚᱝᱠᱟᱱ ᱠᱚᱠᱚ ᱚᱰᱚᱠᱚᱜᱼᱟ, ᱚᱠᱚᱭᱟᱜ ᱫᱚ ᱨᱮᱥᱚᱱ ᱠᱟᱨᱰ ᱵᱟᱹᱱᱩᱜᱼᱟ, ᱚᱠᱚᱭᱟᱜ ᱫᱚ ᱵᱷᱚᱛᱟ ᱵᱟᱭ ᱧᱟᱢᱮᱜᱼᱟ, ᱟᱨ ᱚᱠᱚᱭ ᱫᱚ ᱛᱮᱦᱮᱧ ᱤᱱᱫᱤᱨᱟ ᱟᱵᱟᱥ ᱚᱲᱟᱜ ᱦᱚᱸ ᱵᱟᱭ ᱧᱟᱢᱮᱜᱼᱟ᱾ ᱢᱟᱱᱮ ᱱᱚᱣᱟ ᱞᱮᱠᱟ ᱢᱩᱥᱠᱤᱞ ᱨᱮ ᱛᱟᱵᱚᱱ ᱠᱚ ᱛᱟᱦᱮᱱ ᱠᱟᱱᱟ᱾ ᱛᱚ ᱱᱚᱣᱟ ᱠᱚ ᱤᱫᱤ ᱠᱟᱛᱮᱫ ᱡᱟᱦᱟᱸᱭ ᱠᱚᱜᱮ ᱱᱚᱣᱟ ᱟᱵᱚᱣᱟᱜ ᱯᱨᱳᱜᱨᱟᱢ ᱯᱮ ᱧᱮᱞᱮᱫ ᱛᱟᱵᱚᱱᱟ, ᱡᱟᱦᱟᱸᱭ ᱠᱚᱵᱚᱱ ᱚᱞ ᱯᱟᱲᱦᱟᱣ ᱥᱤᱠᱷᱤᱛ ᱟᱹᱠᱤᱞ ᱜᱮᱭᱟᱱ ᱟᱠᱟᱱᱟ ᱵᱚᱱ, ᱟᱯᱮ ᱱᱚᱣᱟ ᱨᱤᱠᱥ ᱤᱫᱤ ᱦᱩᱭ ᱟᱯᱮᱭᱟ ᱡᱮ ᱤᱧᱟᱹᱜ ᱟᱹᱛᱩ ᱨᱮ ᱱᱚᱝᱠᱟ ᱚᱠᱚᱭ ᱠᱚ ᱢᱮᱱᱟᱜ ᱟᱠᱟᱫ ᱠᱚᱣᱟ᱾ ᱱᱚᱣᱟ ᱵᱟᱹᱲᱤᱡ, ᱢᱟᱱᱮ ᱟᱲᱮ ᱛᱟᱵᱚ ᱨᱟᱹᱯᱩᱫ ᱟᱠᱟᱱᱟ, ᱱᱚᱣᱟ ᱠᱚᱵᱚ ᱠᱮᱴᱮᱡ ᱥᱚᱡᱷᱮᱭᱟ ᱪᱮ? ᱦᱳᱭ᱾ ᱤᱱᱟᱹᱠᱷᱟᱱ ᱩᱱᱠᱩ ᱠᱚ ᱟᱵᱚ ᱰᱟᱴᱟ ᱠᱟᱞᱮᱠᱥᱚᱱ ᱵᱟᱲᱟ ᱠᱟᱛᱮᱫ, ᱮᱠᱪᱩᱭᱮᱞᱤ ᱱᱚᱣᱟ ᱫᱚ, ᱱᱚᱣᱟ ᱠᱟᱹᱢᱤ ᱛᱮᱫᱚ ᱪᱮᱫ ᱦᱚᱸ ᱞᱟᱵᱷ ᱫᱚ ᱵᱟᱭ ᱧᱟᱢᱚᱜᱼᱟ, ᱢᱮᱱᱠᱷᱟᱱ ᱮ ᱵᱷᱟᱹᱭ ᱟᱵᱚᱣᱟᱜ ᱢᱮᱫ ᱜᱚᱲᱚ ᱜᱚᱯᱚᱲᱚ ᱡᱤᱱᱤᱥ ᱠᱟᱱᱟ ᱥᱮ᱾ ᱟᱵᱚ ᱛᱮᱦᱮᱧ ᱩᱱᱠᱩ ᱢᱩᱨᱩᱠᱷ ᱟᱭᱳᱼᱵᱟᱵᱟ ᱠᱚ ᱚᱞ ᱯᱟᱲᱦᱟᱣ ᱦᱚᱪᱚ ᱠᱮᱫ ᱵᱚᱱᱟ, ᱚᱱᱟ ᱨᱮᱱᱟᱜ ᱢᱟᱱᱮ ᱫᱚ ᱵᱟᱝ ᱠᱟᱱᱟ ᱡᱮ ᱟᱵᱚ ᱛᱮᱦᱮᱧ ᱦᱳᱣᱟᱴᱥᱮᱯ ᱟᱨ ᱯᱷᱮᱥᱵᱩᱠ ᱟᱨ ᱤᱭᱩᱴᱩᱵᱽ ᱨᱮᱜᱮ ᱵᱚᱱ ᱱᱤᱥᱟᱹᱜᱼᱟ᱾ ᱴᱤᱠᱴᱚᱠ ᱨᱮᱜᱮ ᱵᱚᱱ ᱱᱤᱥᱟᱹ ᱴᱤᱠᱴᱚᱠ ᱨᱮᱜᱮ ᱵᱚᱱ ᱱᱤᱥᱟᱹᱜᱼᱟ᱾ ᱟᱵᱚᱣᱟᱜ ᱚᱞ ᱯᱟᱲᱦᱟᱣ ᱫᱚ ᱟᱵᱚᱣᱟᱜ ᱟᱹᱛᱩ ᱫᱤᱥᱚᱢ ᱟᱨ ᱟᱵᱚᱣᱟᱜ ᱥᱚᱢᱟᱡᱽ, ᱟᱵᱚᱨᱮᱱ ᱟᱭᱳᱼᱵᱟᱵᱟ ᱠᱚ ᱦᱟᱲᱟᱢ ᱵᱩᱲᱦᱤ ᱫᱩᱲᱟᱹᱝ ᱨᱮ ᱟᱠᱚᱣᱟᱜ ᱢᱩᱞᱩᱡ ᱡᱟᱦᱟᱸ ᱢᱤᱫ ᱱᱚᱣᱟ ᱞᱩᱴᱤ ᱨᱮ, ᱥᱢᱟᱭᱞᱤᱝ ᱦᱳᱭ, ᱡᱟᱦᱟᱸ ᱠᱚ ᱢᱮᱛᱟᱜ ᱠᱟᱱᱟ ᱱᱟᱥᱮᱱᱟᱜ ᱫᱤᱠᱩ ᱛᱮ᱾ ᱡᱩᱫᱤ ᱢᱩᱞᱩᱡ ᱞᱟᱸᱫᱟ ᱵᱚᱱ ᱟᱹᱜᱩ ᱫᱟᱲᱮᱭᱟᱜᱼᱟ, ᱚᱱᱟᱜᱮ ᱟᱵᱚᱣᱟᱜ ᱚᱞ ᱯᱟᱲᱦᱟᱣ ᱨᱮᱱᱟᱜ ᱟᱹᱰᱤ ᱢᱟᱨᱟᱝ ᱪᱟᱹᱠᱨᱤ ᱠᱟᱱ ᱛᱟᱵᱚᱱᱟ᱾ ᱦᱳᱭ᱾ ᱛᱚ ᱱᱚᱣᱟ ᱠᱚ ᱠᱟᱛᱷᱟ ᱢᱮᱱ ᱢᱮᱱ ᱥᱟᱶᱛᱮ ᱱᱤᱛᱚᱜ ᱢᱟ ᱡᱚᱛᱚ ᱦᱚᱲ ᱜᱮᱯᱮ ᱵᱟᱲᱟᱭ ᱜᱮᱭᱟ, ᱟᱨ ᱢᱤᱫᱴᱟᱝ ᱢᱚᱦᱚᱞ ᱪᱟᱹᱞᱩ ᱟᱠᱟᱱᱟ, ᱡᱟᱦᱟᱸ ᱫᱚ ᱠᱚᱨᱳᱱᱟ᱾ ᱠᱚᱨᱳᱱᱟ ᱧᱩᱛᱩᱢ ᱛᱮ ᱢᱤᱫᱴᱟᱝ ᱱᱚᱝᱠᱟᱱᱟᱜ ᱢᱤᱫᱴᱟᱝ ᱡᱤᱱᱤᱥ ᱦᱮᱡ ᱟᱠᱟᱱᱟ, ᱟᱸᱡᱚᱢ ᱞᱮᱠᱷᱟᱱ ᱜᱮ ᱡᱚᱛᱚ ᱦᱚᱲ ᱠᱚ ᱵᱚᱛᱚᱨᱚᱜ ᱠᱟᱱᱟ᱾ ᱢᱮᱱᱠᱷᱟᱱ ᱱᱚᱣᱟ ᱥᱳᱥᱟᱞ ᱢᱤᱰᱤᱭᱟ ᱨᱮ ᱛᱤᱱᱟᱹᱜ ᱜᱟᱱ ᱵᱷᱟᱭᱨᱟᱞᱚᱜ ᱠᱟᱱᱟ ᱟᱨ ᱟᱯᱮ ᱦᱚᱸ ᱵᱟᱯᱮ ᱯᱟᱹᱛᱭᱟᱹᱜ ᱠᱟᱱ ᱠᱷᱟᱱ ᱫᱚ ᱠᱷᱩᱫ ᱦᱚᱸ ᱨᱤᱥᱟᱨᱪ ᱯᱮ᱾ ᱟᱵᱚ ᱥᱩᱨ, ᱡᱟᱦᱟᱸ ᱫᱚ ᱵᱟᱹᱞᱤᱧ ᱢᱮᱱᱟ, ᱟᱹᱞᱤᱧ ᱢᱟ ᱢᱚᱭᱩᱨᱵᱷᱚᱸᱡᱽ ᱰᱤᱥᱴᱨᱤᱠᱴ ᱠᱷᱚᱱ ᱦᱟᱸᱜ ᱢᱮᱱᱟᱜ ᱟᱠᱟᱫ ᱞᱤᱧᱟ, ᱱᱚᱣᱟ ᱯᱚᱲᱚᱥᱤ ᱨᱟᱡᱽᱡᱚ ᱡᱷᱟᱲᱠᱷᱚᱸᱰ, ᱡᱷᱟᱲᱠᱷᱚᱸᱰ ᱨᱮᱱᱟᱝ ᱡᱟᱦᱟᱸ ᱫᱚ ᱡᱟᱢᱥᱮᱫᱽᱯᱩᱨ ᱵᱚᱱ ᱢᱮᱛᱟᱜ ᱠᱟᱱᱟ, ᱴᱟᱴᱟ TMH ᱵᱚᱱ ᱢᱮᱱᱮᱜᱼᱟ, ᱴᱟᱴᱟ ᱢᱮᱢᱳᱨᱤᱭᱟᱞ ᱦᱚᱥᱯᱤᱴᱟᱞ, ᱠᱚᱨᱳᱱᱟ ᱯᱮᱥᱮᱱᱴ ᱢᱮᱱᱛᱮ ᱠᱚ ᱤᱫᱤ ᱠᱮᱫᱮᱭᱟ, ᱢᱮᱱᱠᱷᱟᱱ ᱩᱱᱤᱭᱟᱜ ᱠᱤᱰᱱᱤ ᱠᱚᱠᱚ ᱚᱪᱚᱜ ᱠᱮᱜᱼᱟ, ᱞᱤᱵᱷᱟᱨ ᱠᱚ, ᱟᱨ ᱦᱚᱲᱢᱚ ᱨᱮᱱᱟᱝ ᱟᱹᱰᱤ ᱫᱟᱢ ᱫᱟᱢ ᱡᱤᱱᱤᱥ ᱠᱚᱠᱚ ᱚᱰᱚᱠ ᱜᱤᱰᱤ ᱠᱟᱜ ᱛᱟᱭᱟ᱾ ᱟᱨ ᱩᱱᱤ ᱫᱚᱠᱚ ᱯᱚᱴᱚᱢ ᱠᱮᱫᱮᱭᱟ ᱟᱨ ᱠᱚ ᱢᱮᱱᱮᱜᱼᱟ ᱠᱚᱨᱳᱱᱟ ᱛᱮ ᱜᱚᱡ ᱮᱱᱟ, ᱟᱨ ᱱᱩᱭ ᱫᱚ ᱟᱞᱚᱯᱮ ᱡᱚᱴᱮᱫᱮᱭᱟ, ᱟᱨ ᱱᱩᱭᱟᱜ ᱯᱚᱴᱚᱢ ᱦᱚᱸ ᱟᱞᱚᱯᱮ ᱚᱪᱚᱜᱟ᱾ ᱡᱟᱦᱟᱸ ᱜᱚᱡ ᱦᱚᱲᱢᱚ, ᱡᱟᱦᱟᱸ ᱟᱡᱟᱜ ᱜᱩᱨ ᱦᱚᱲᱢᱚ ᱠᱚ ᱯᱚᱴᱚᱢ ᱵᱟᱭ ᱟᱠᱟᱫ ᱛᱟᱭ, ᱟᱞᱚᱯᱮ ᱚᱪᱚᱜᱟ᱾ ᱡᱩᱫᱤ ᱯᱮ ᱚᱪᱚᱜᱟ, ᱡᱚᱴᱮᱫᱟᱯᱮ, ᱤᱱᱟᱹᱠᱷᱟᱱ ᱟᱯᱮ ᱠᱚᱨᱳᱱᱟ ᱡᱤᱵᱟᱱᱩ ᱠᱚ ᱟᱠᱨᱟᱱᱛᱚ ᱯᱮᱭᱟ, ᱟᱯᱮ ᱯᱮ ᱠᱚᱨᱳᱱᱟᱜᱼᱟ᱾ ᱱᱚᱝᱠᱟ ᱢᱤᱫᱴᱟᱝ ᱵᱚᱛᱚᱨ ᱠᱚ ᱪᱟᱞᱟᱣ ᱵᱚᱱ ᱠᱟᱱᱟ, ᱡᱟᱦᱟᱸ ᱫᱟᱨᱟᱭ ᱛᱮ ᱛᱤᱱᱟᱹᱜ ᱜᱟᱱ ᱦᱚᱲ ᱫᱚ ᱠᱚᱨᱳᱱᱟ ᱵᱚᱛᱚᱨ ᱛᱮ ᱵᱟᱠᱚ ᱡᱚᱴᱮᱫᱮᱜᱼᱟ᱾ ᱠᱟᱨᱚᱱ ᱚᱱᱟ ᱠᱚ ᱡᱚᱴᱮᱫ ᱞᱮᱠᱷᱟᱱ ᱦᱩᱭ ᱫᱟᱲᱮᱭᱟᱜᱼᱟ ᱠᱚ ᱠᱚᱨᱳᱱᱟᱜᱼᱟ᱾ ᱤᱱᱟᱹᱠᱷᱟᱱ ᱩᱱᱠᱩ ᱚᱱᱟ ᱵᱚᱛᱚᱨ ᱫᱟᱨᱟᱭ ᱛᱮ ᱚᱱᱟ ᱫᱚ ᱵᱟᱠᱚ ᱡᱚᱴᱮᱫᱮᱜᱼᱟ ᱟᱨ ᱚᱱᱠᱟ ᱛᱮᱜᱮ ᱠᱚ ᱵᱟᱭ ᱠᱟᱠᱚ ᱠᱟᱱᱟ, ᱡᱟᱦᱟᱸ ᱫᱟᱨᱟᱭ ᱛᱮ ᱮᱠᱪᱩᱭᱮᱞᱤ ᱥᱟᱹᱨᱤ ᱥᱚᱛ ᱡᱤᱱᱤᱥ ᱵᱟᱭ ᱵᱟᱰᱟᱭᱚᱜ ᱠᱟᱱᱟ ᱡᱮ ᱡᱟᱦᱟᱸᱭ ᱦᱚᱲ ᱛᱮᱦᱮᱧᱮ ᱵᱚᱸᱜᱟ ᱫᱤᱥᱚᱢ ᱮᱱᱟ, ᱥᱟᱹᱨᱤᱜᱮ ᱠᱚᱨᱳᱱᱟ ᱫᱟᱨᱟᱭ ᱛᱮ ᱵᱚᱸᱜᱟ ᱫᱤᱥᱚᱢ ᱮᱱᱟ ᱪᱮ ᱪᱮᱫ ᱛᱮ ᱵᱚᱸᱜᱟ ᱫᱤᱥᱚᱢ ᱮᱱᱟ᱾ ᱛᱚ ᱱᱚᱝᱠᱟ ᱜᱮ ᱡᱤᱫ ᱛᱮ ᱚᱱᱟ ᱥᱤᱞ ᱡᱟᱦᱟᱸ ᱯᱚᱴᱚᱢ ᱠᱚᱠᱚ ᱚᱪᱚᱜ ᱠᱮᱜᱼᱟ ᱟᱨ ᱠᱚ ᱧᱮᱞᱮ ᱠᱟᱱᱟ, ᱫᱚ ᱱᱚᱝᱠᱟ ᱛᱮᱠᱚ ᱜᱮᱫ ᱚᱲᱮᱡ ᱟᱠᱟᱫᱮᱭᱟ᱾ ᱩᱱᱤᱭᱟᱜ ᱦᱚᱲᱢᱚ ᱨᱮ ᱛᱤᱱᱟᱹᱜ ᱜᱟᱱ ᱫᱟᱢ ᱫᱟᱢ, ᱡᱟᱦᱟᱸ ᱫᱟᱨᱟᱭ ᱛᱮ ᱡᱤᱣᱤ ᱦᱚᱲᱢᱚ ᱴᱷᱤᱠ ᱛᱟᱦᱮᱱᱟ, ᱚᱱᱟ ᱯᱟᱨᱴᱥ ᱠᱚ ᱵᱟᱹᱱᱩᱜᱼᱟ, ᱡᱟᱦᱟᱸ ᱫᱚᱵᱚᱱ ᱢᱮᱱᱮᱜᱼᱟ ᱟᱵᱚᱣᱟᱜ ᱤᱱᱵᱚᱨᱚ ᱠᱚᱵᱚᱱ ᱢᱮᱱᱮᱜᱼᱟ, ᱟᱨ ᱟᱹᱰᱤ ᱜᱟᱱ ᱚᱱᱠᱟᱱ ᱡᱤᱱᱤᱥ ᱠᱚ ᱡᱟᱦᱟᱸ ᱫᱟᱢ ᱟᱨ ᱜᱚᱱᱚᱝ ᱛᱮ ᱟᱹᱠᱷᱨᱤᱧᱚᱜᱼᱟ, ᱚᱱᱠᱟ ᱵᱟᱹᱱᱩᱜᱼᱟ᱾ ᱱᱚᱣᱟ ᱫᱚ ᱥᱩᱨ ᱴᱟᱴᱟ ᱨᱮᱱᱟᱜ ᱠᱟᱛᱷᱟ ᱞᱤᱧ ᱞᱟᱹᱭ ᱠᱮᱜᱼᱟ᱾ ᱱᱚᱝᱠᱟ ᱜᱮ ᱢᱚᱫᱽᱫᱷᱚ ᱯᱨᱚᱫᱮᱥ ᱨᱮᱦᱚᱸ ᱦᱩᱭ ᱞᱮᱱ ᱛᱟᱦᱮᱸᱫ᱾ ᱱᱚᱝᱠᱟ ᱜᱮ ᱟᱹᱰᱤ ᱟᱭᱢᱟ ᱢᱟᱨᱟᱝ ᱢᱟᱨᱟᱝ ᱦᱟᱥᱯᱟᱛᱟᱞ ᱨᱮ ᱦᱩᱭᱩᱜ ᱠᱟᱱᱟ᱾ ᱛᱚ ᱱᱚᱣᱟ ᱡᱤᱱᱤᱥ ᱠᱷᱚᱱ, ᱱᱚᱣᱟ ᱠᱷᱚᱱ ᱵᱟᱰᱟᱭ ᱧᱟᱢᱚᱜ ᱠᱟᱱᱟ, ᱛᱮᱦᱮᱧ ᱟᱵᱚᱣᱟᱜ ᱯᱨᱳᱜᱨᱟᱢ ᱦᱩᱭ ᱫᱟᱲᱮᱭᱟᱜᱼᱟ ᱦᱩᱰᱤᱧ ᱜᱮᱭᱟ, ᱢᱮᱱᱠᱷᱟᱱ ᱱᱚᱣᱟ ᱡᱟᱦᱟᱸ ᱠᱟᱛᱷᱟ ᱛᱷᱩᱛᱤ ᱦᱩᱭ ᱫᱟᱲᱮᱭᱟᱜᱼᱟ, ᱛᱤᱱᱟᱹᱜ ᱜᱟᱱ ᱦᱚᱲ ᱠᱚ ᱧᱮᱞᱮᱫ ᱠᱷᱟᱱ ᱥᱚᱨᱠᱟᱨ ᱦᱚᱸ ᱟᱹᱞᱤᱧ ᱪᱮᱛᱟᱱ ᱨᱮ ᱟᱭᱤᱱ ᱚᱱᱩᱡᱟᱭᱤ ᱮᱠᱥᱚᱱ ᱮ ᱤᱫᱤ ᱫᱟᱲᱮᱭᱟᱜᱼᱟ᱾ ᱢᱮᱱᱠᱷᱟᱱ ᱱᱚᱣᱟ ᱨᱮᱱᱟᱜ ᱫᱚ ᱥᱟᱹᱨᱤ ᱥᱚᱛ ᱯᱨᱚᱢᱟᱬ ᱱᱤᱭᱩᱡᱽ ᱨᱮᱦᱚᱸ ᱢᱮᱱᱟᱜ ᱟᱠᱟᱫ ᱜᱮᱭᱟ᱾ ᱠᱚᱨᱳᱱᱟ ᱧᱩᱛᱩᱢ ᱛᱮ ᱛᱮᱦᱮᱧ ᱦᱚᱲ ᱦᱚᱯᱚᱱ ᱠᱚᱣᱟᱜ ᱦᱚᱲᱢᱚ ᱠᱷᱚᱱ ᱟᱹᱰᱤᱜᱟᱱ ᱫᱟᱢ ᱫᱟᱢ ᱡᱤᱱᱤᱥ ᱠᱚ ᱤᱫᱤᱭᱮᱫ ᱛᱟᱵᱚᱱᱟ᱾ ᱮᱠᱪᱩᱭᱮᱞᱤ ᱠᱳᱨᱳᱱᱟ ᱥᱟᱹᱨᱤᱛᱮ ᱢᱮᱱᱟᱜᱼᱟ ᱪᱮ ᱵᱟᱹᱱᱩᱜᱼᱟ, ᱱᱚᱣᱟ ᱢᱟ ᱱᱤᱛ ᱫᱷᱟᱹᱨᱤᱡ ᱛᱮᱦᱚᱸ ᱚᱠᱚᱭ ᱦᱚᱸ ᱵᱟᱝᱠᱚ ᱞᱟᱹᱭ ᱴᱷᱟᱹᱣᱠᱟᱹ ᱴᱷᱤᱠ ᱫᱟᱲᱮᱭᱟᱜ ᱠᱟᱱᱟ᱾ ᱡᱩᱫᱤ ᱠᱳᱨᱳᱱᱟ ᱢᱮᱱᱟᱜᱼᱟ, ᱤᱱᱟᱹᱠᱷᱟᱱ ᱠᱳᱨᱳᱱᱟ ᱫᱚᱭ ᱚᱠᱚᱭ ᱠᱟᱱᱟ? ᱟᱨ ᱠᱳᱨᱳᱱᱟ ᱯᱮᱥᱮᱱᱴ ᱠᱚᱣᱟᱜ ᱞᱚᱠᱠᱷᱚᱱ ᱫᱚ ᱪᱮᱫ ᱠᱟᱱᱟ? ᱩᱱᱠᱩ ᱢᱟᱠᱚ ᱢᱮᱱᱮᱜᱼᱟ, ᱡᱟᱦᱟᱸᱭᱮ ᱠᱷᱩᱜᱼᱟ, ᱡᱟᱦᱟᱸᱭᱮ ᱢᱟᱫᱟᱜᱼᱟ, ᱡᱟᱦᱟᱸᱭ ᱱᱟᱥᱮ ᱱᱟᱥᱮ ᱨᱩᱣᱟᱹᱜ ᱟᱭ, ᱩᱱᱤ ᱜᱮ ᱠᱟᱱᱟᱭ ᱠᱳᱨᱳᱱᱟ ᱯᱮᱥᱮᱱᱴ, ᱠᱳᱨᱳᱱᱟ ᱯᱮᱥᱮᱱᱴ᱾ ᱮ ᱵᱷᱟᱹᱭ, ᱧᱮᱞ ᱢᱟ, ᱱᱤᱛᱚᱜ ᱡᱟᱦᱟᱸ ᱟᱹᱛᱩ ᱟᱹᱛᱩ ᱠᱚ ᱦᱤᱡᱩᱜ ᱠᱟᱱᱟ ᱰᱟᱠᱛᱚᱨ ᱠᱚ ᱟᱨ ᱠᱚ ᱴᱮᱥᱴ ᱮᱫ ᱵᱚᱱᱟ, ᱱᱚᱰᱮ ᱢᱩ ᱨᱮᱠᱚ ᱦᱚᱴᱚᱨ ᱟᱵᱚᱱ ᱠᱟᱱᱟ᱾ ᱢᱩ ᱨᱮᱫᱚ ᱡᱟᱦᱟᱸᱭ ᱦᱚᱲ ᱦᱚᱸ ᱡᱩᱫᱤ ᱟᱢ ᱮᱴᱟᱜᱟᱜ ᱡᱤᱱᱤᱥ ᱛᱮᱢ ᱦᱚᱴᱚᱨᱮᱭᱟ ᱪᱮ, ᱟᱨ ᱵᱟᱠᱷᱟᱱ ᱠᱟᱹᱴᱩᱵ ᱛᱮᱦᱚᱸ, ᱟᱵᱚ ᱱᱚᱰᱮ ᱢᱩ ᱨᱮ ᱛᱟᱵᱚᱱ ᱱᱚᱝᱠᱟᱛᱮ ᱚᱱᱟ ᱩᱵ ᱢᱮᱱᱟᱜᱼᱟ᱾ ᱡᱟᱦᱟᱸᱭ ᱠᱚ ᱥᱟᱭᱮᱱᱥ ᱯᱮ ᱯᱟᱲᱦᱟᱣ ᱟᱠᱟᱱᱟ, ᱟᱹᱞᱤᱧ ᱢᱟ ᱠᱚᱢᱟᱨᱥ ᱜᱤᱫᱽᱨᱟᱹ ᱠᱟᱱᱟᱞᱤᱧ, ᱮᱱᱦᱚᱸ ᱦᱟᱭ ᱥᱠᱩᱞ ᱨᱮ ᱡᱟᱦᱟᱸ ᱞᱤᱧ ᱯᱟᱲᱦᱟᱣ ᱟᱠᱟᱱᱟ, ᱱᱟᱥᱮ ᱪᱷᱚᱲᱮ ᱩᱭᱦᱟᱹᱨ ᱢᱮᱱᱟᱜᱼᱟ᱾ ᱱᱚᱰᱮ ᱩᱵ ᱢᱮᱱᱟᱜᱼᱟ, ᱩᱵ ᱡᱩᱫᱤ ᱚᱱᱟᱛᱮᱢ ᱯᱟᱹᱴᱤᱜᱼᱟ, ᱤᱱᱟᱹᱠᱷᱟᱱ ᱟᱢ ᱚᱴᱳᱢᱮᱴᱤᱠ ᱮᱢ ᱟᱹᱪᱷᱤᱢᱟ᱾ ᱪᱮ ᱥᱟᱨ, ᱪᱮᱫ ᱞᱮᱠᱟ? ᱦᱚᱸ, ᱦᱚᱸ, ᱴᱷᱤᱠ᱾ ᱦᱳᱭ, ᱚᱱᱟ ᱛᱮᱦᱚᱸᱢ ᱟᱹᱪᱷᱤᱢᱟ᱾ ᱛᱚ ᱟᱨ ᱱᱚᱝᱠᱟ ᱛᱮᱠᱚ ᱦᱚᱴᱚᱨ ᱟᱵᱚᱱ ᱠᱟᱱᱟ, ᱮᱱᱠᱷᱟᱱ ᱯᱟᱹᱴᱤ ᱞᱮᱱᱠᱷᱟᱱᱮᱢ ᱚᱴᱳᱢᱮᱴᱤᱠ ᱮᱢ ᱟᱹᱪᱷᱤᱢᱟ᱾ ᱚᱱᱟ ᱨᱮᱱᱟᱝ ᱚᱨᱛᱷᱚ ᱫᱚ ᱵᱟᱝ ᱠᱟᱱᱟ ᱡᱮ ᱟᱢ ᱫᱚᱢ ᱠᱳᱨᱳᱱᱟ ᱯᱮᱥᱮᱱᱴ ᱠᱟᱱᱟ, ᱠᱤᱱᱛᱩ ᱚᱱᱟ ᱧᱩᱛᱩᱢ ᱛᱮᱦᱚᱸ ᱠᱳᱨᱳᱱᱟ ᱠᱚ ᱧᱩᱛᱩᱢᱮᱫ ᱠᱚᱣᱟ᱾ ᱟᱨ ᱚᱱᱠᱟᱛᱮ ᱩᱱᱠᱩ ᱟᱭᱥᱳᱞᱮᱥᱚᱱ ᱠᱮᱢᱯ ᱠᱚ ᱤᱫᱤᱭᱮᱫ ᱠᱚᱣᱟ, ᱚᱠᱚᱭ ᱚᱠᱟ ᱨᱮᱠᱚ ᱤᱫᱤᱭᱮᱫ ᱠᱚᱣᱟ, ᱩᱱᱠᱩ ᱫᱚᱦᱚ ᱠᱟᱠᱚ ᱠᱟᱱᱟ ᱠᱚ, ᱨᱟᱱ ᱢᱩᱨᱜᱟᱹᱱ ᱫᱚ ᱵᱟᱠᱚ ᱮᱢᱟ ᱠᱚ ᱠᱟᱱᱟ᱾ ᱠᱷᱟᱹᱞᱤ ᱫᱟᱜ ᱠᱚ ᱧᱩ ᱦᱚᱪᱚ ᱠᱚᱣᱟ ᱟᱨ ᱰᱨᱟᱭ ᱯᱷᱨᱩᱴ ᱠᱚ ᱡᱚᱢ ᱦᱚᱪᱚ ᱠᱚᱣᱟ, ᱡᱟᱦᱟᱸ ᱫᱚ ᱯᱚᱠᱮᱴ ᱡᱤᱱᱤᱥ, ᱡᱟᱦᱟᱸ ᱫᱚᱵᱚᱱ ᱢᱮᱱᱮᱫᱼᱟ ᱵᱤᱥᱠᱩᱴ, ᱯᱟᱣᱨᱩᱴᱤ᱾ ᱟᱨᱮ ᱠᱷᱩᱫ ᱟᱵᱚ ᱩᱭᱦᱟᱹᱨ ᱢᱟ, ᱴᱷᱤᱠ ᱜᱮᱭᱟ᱾ ᱯᱟᱨᱟᱵᱽ ᱯᱩᱱᱟᱹᱭ ᱠᱚᱨᱮ ᱟᱵᱚ ᱛᱮᱦᱮᱧ ᱡᱟᱦᱟᱸ ᱯᱤᱴᱷᱟᱹ ᱠᱚᱵᱚᱱ ᱵᱮᱱᱟᱣᱟ, ᱚᱱᱟ ᱯᱤᱴᱷᱟᱹ ᱡᱩᱫᱤ ᱫᱚᱥᱟᱨ ᱦᱤᱞᱳᱜ ᱮᱢ ᱡᱚᱢᱟ, ᱱᱟᱥᱮ ᱴᱷᱤᱠ ᱛᱟᱦᱮᱱᱟ᱾ 5 ᱫᱤᱱ ᱯᱚᱨᱮ ᱡᱩᱫᱤ ᱚᱱᱟ ᱯᱤᱴᱷᱟᱹᱢ ᱡᱚᱢᱟ, ᱪᱮᱫ ᱞᱮᱠᱟ ᱛᱟᱦᱮᱱᱟ, ᱟᱯᱮ ᱜᱮ ᱠᱷᱩᱫ ᱩᱭᱦᱟᱹᱨ ᱛᱟᱵᱚᱱ ᱯᱮ᱾ ᱵᱟᱲᱟᱭ ᱢᱟᱱᱮ ᱚᱱᱟ ᱫᱚ ᱠᱷᱟᱨᱟᱯᱚᱜᱼᱟ᱾ ᱟᱨ ᱩᱱᱠᱩ ᱡᱟᱦᱟᱸ ᱟᱭᱥᱳᱞᱮᱥᱚᱱ ᱠᱮᱢᱯ ᱨᱮ ᱫᱚᱦᱚ ᱠᱟᱛᱮ ᱰᱨᱟᱭ ᱯᱷᱩᱰ ᱠᱚ ᱮᱢᱟ ᱵᱚᱱ ᱠᱟᱱᱟ, ᱚᱱᱟ ᱯᱷᱩᱰ ᱛᱤᱱᱟᱹᱜ ᱫᱤᱱ ᱨᱮ ᱠᱳᱢᱯᱟᱱᱤ ᱯᱮᱠᱤᱝ ᱠᱟᱜᱼᱟᱭ ᱟᱨ ᱚᱸᱰᱮ ᱚᱱᱟ ᱡᱚᱢᱟᱜ ᱵᱮᱥ ᱛᱟᱦᱮᱱ ᱞᱟᱹᱜᱤᱫ ᱚᱸᱰᱮ ᱠᱮᱢᱤᱠᱮᱞ ᱮ ᱢᱮᱥᱟ ᱠᱟᱜ ᱠᱟᱱᱟ᱾ ᱟᱨ ᱩᱱᱠᱩ ᱚᱱᱟ ᱨᱮᱸᱜᱮᱡ ᱞᱟᱡ ᱨᱮ ᱚᱱᱠᱟᱱ ᱡᱤᱱᱤᱥ ᱠᱚᱠᱚ ᱮᱢᱟ ᱠᱚᱣᱟ, ᱤᱱᱟᱹᱠᱷᱟᱱ ᱚᱴᱳᱢᱮᱴᱤᱠᱞᱤ ᱟᱠᱚᱣᱟᱜ ᱚᱱᱟ ᱯᱷᱩᱰ ᱛᱷᱨᱳ ᱛᱮᱦᱚᱸ ᱡᱟᱦᱟᱸᱭᱟᱜ ᱠᱚ ᱤᱢᱤᱭᱩᱱᱤᱴᱤ ᱯᱟᱣᱟᱨ ᱰᱟᱣᱩᱱ ᱛᱟᱦᱮᱱᱟ, ᱩᱱᱠᱩᱣᱟᱜ ᱞᱤᱵᱷᱟᱨ ᱟᱹᱰᱤ ᱞᱚᱜᱚᱱ ᱰᱮᱢᱮᱡᱚᱜᱼᱟ᱾ ᱯᱟᱨᱚᱢᱚᱜ ᱵᱤᱱ, ᱯᱟᱨᱚᱢᱚᱜ ᱵᱤᱱ᱾ ᱤᱱᱟᱹᱠᱷᱟᱱ ᱡᱟᱦᱟᱸ ᱫᱟᱨᱟᱭ ᱛᱮ ᱩᱱᱠᱩ ᱟᱠᱚᱣᱟᱜ ᱦᱚᱲᱢᱚ ᱛᱟᱞᱟᱨᱮ ᱟᱡᱟᱨ ᱵᱮᱢᱟᱨ ᱦᱚᱸ ᱥᱟᱨᱥᱟᱣᱜᱼᱟ ᱛᱟᱠᱚ᱾ ᱮᱱᱠᱷᱟᱱ ᱱᱚᱝᱠᱟ ᱱᱚᱝᱠᱟᱛᱮ ᱰᱷᱮᱨ ᱠᱚ ᱡᱚᱠᱷᱚᱢᱚᱜᱼᱟ, ᱦᱚᱥᱯᱤᱴᱟᱞ ᱠᱚ ᱤᱫᱤ ᱠᱚᱣᱟ᱾ ᱛᱟᱯᱚᱨᱮ ᱩᱱᱠᱩ ᱛᱟᱞᱟᱨᱮ ᱴᱷᱤᱠ ᱴᱨᱤᱴᱢᱮᱱᱴ ᱵᱟᱭ ᱦᱩᱭᱩᱜᱼᱟ, ᱩᱱᱠᱩ ᱢᱟ ᱵᱟᱠᱚ ᱡᱚᱴᱮᱫ ᱠᱚᱣᱟ᱾ ᱛᱟᱯᱚᱨᱮ ᱚᱠᱚᱭ ᱠᱚ ᱚᱠᱟ ᱞᱮᱠᱟ, ᱱᱚᱜᱼᱚᱭ ᱴᱟᱴᱟ ᱨᱮ ᱜᱷᱚᱴᱚᱱᱟ ᱦᱩᱭᱱᱟ, ᱦᱟᱱᱛᱮ ᱢᱚᱫᱽᱫᱷᱚ ᱯᱨᱚᱫᱮᱥ ᱨᱮ ᱜᱷᱚᱴᱚᱱᱟ ᱦᱩᱭᱱᱟ᱾ ᱛᱚ ᱱᱚᱣᱟ ᱠᱳᱨᱳᱱᱟ ᱧᱩᱛᱩᱢ ᱛᱮ ᱛᱮᱦᱮᱧ ᱟᱹᱛᱩ ᱴᱚᱞᱟ ᱥᱚᱢᱟᱡᱽ ᱨᱮ ᱵᱮᱥ ᱦᱚᱲ ᱦᱚᱸᱠᱚ ᱵᱚᱫᱱᱟᱢᱚᱜ ᱠᱟᱱᱟ, ᱟᱨ ᱚᱠᱚᱭᱟᱜ ᱠᱚᱯᱟᱲ ᱠᱚ ᱡᱩᱫᱤ ᱪᱟᱸᱫᱚ ᱵᱚᱸᱜᱟ ᱴᱷᱤᱠ ᱵᱟᱭ ᱜᱚᱲᱚᱣᱟᱜ ᱫᱮᱭᱟ, ᱤᱱᱟᱹᱠᱷᱟᱱ ᱩᱱᱤ ᱫᱚ ᱟᱹᱰᱤ ᱵᱚᱛᱚᱨᱟᱱ ᱡᱤᱱᱤᱥ ᱦᱚᱸᱠᱚ ᱧᱮᱞ ᱦᱚᱪᱚᱭᱮ ᱠᱟᱱᱟ, ᱡᱟᱦᱟᱸ ᱫᱚ TMH ᱠᱚᱨᱮ ᱧᱮᱞ ᱮᱱᱟ᱾ ᱛᱚ ᱱᱚᱣᱟ ᱠᱚ ᱤᱫᱤ ᱠᱟᱛᱮᱱ ᱛᱮᱦᱮᱧ ᱟᱵᱚ ᱛᱮᱦᱮᱧ ᱥᱟᱱᱛᱟᱲ ᱡᱟᱹᱛᱤ ᱦᱩᱰᱤᱧ ᱡᱟᱹᱛᱤ ᱠᱚ ᱢᱮᱛᱟ ᱵᱚᱱ ᱠᱟᱱ ᱨᱮᱦᱚᱸ ᱜᱮ, ᱟᱵᱚ ᱛᱮᱦᱮᱧ ᱱᱚᱝᱠᱟᱱ ᱠᱚ ᱰᱟᱠᱛᱚᱨ ᱴᱷᱮᱱ ᱠᱷᱚᱱ ᱫᱚ ᱥᱟᱦᱟ ᱨᱮᱵᱚᱱ ᱛᱟᱦᱮᱱ ᱢᱟ᱾ ᱟᱨ ᱟᱵᱚ ᱡᱩᱫᱤ ᱵᱚᱱ ᱦᱚᱲᱢᱚ ᱡᱤᱣᱤ ᱨᱮ ᱡᱩᱫᱤ ᱨᱩᱣᱟᱹ ᱦᱟᱹᱥᱩ ᱠᱚ ᱥᱟᱨᱥᱟᱵ ᱠᱟᱱᱟ, ᱤᱱᱟᱹ ᱠᱷᱟᱱ ᱫᱚ ᱟᱵᱚᱨᱮᱱ ᱡᱟᱦᱟᱸ ᱟᱭᱩᱨᱵᱮᱫᱤᱠ ᱮᱠᱥᱯᱟᱨᱴ ᱠᱚ ᱢᱮᱱᱟᱜ ᱟᱠᱟᱫ ᱠᱚᱣᱟ ᱠᱚ, ᱡᱟᱦᱟᱸᱭ ᱠᱚᱜᱮ ᱛᱟᱵᱚᱱ BMS doctor ᱠᱚᱠᱚ ᱦᱩᱭᱮᱱ, ᱟᱨ ᱵᱟᱝᱢᱟ ᱡᱟᱦᱟᱸᱭ ᱜᱮ ᱟᱵᱚ ᱟᱭᱩᱨᱵᱮᱫᱤᱠ ᱵᱟᱞᱟ ᱠᱚ ᱢᱮᱱᱟᱜ ᱟᱠᱟᱫ ᱠᱚᱣᱟ, ᱱᱩᱠᱩ ᱴᱷᱮᱱ ᱠᱷᱚᱱ ᱥᱟᱞᱦᱟ ᱤᱫᱤ ᱢᱟ᱾ ᱟᱨ ᱱᱚᱣᱟ ᱦᱟᱹᱞᱤ ᱨᱮ ᱡᱩᱫᱤ ᱦᱚᱥᱯᱤᱴᱟᱞᱮᱢ ᱪᱟᱞᱟᱜᱼᱟ ᱟᱨ ᱱᱚᱛᱮ ᱟᱢ ᱞᱚᱝ ᱴᱤᱵᱤ ᱠᱚ ᱛᱟᱦᱮᱱᱟ ᱪᱮᱫ ᱠᱚ, ᱤᱱᱟᱹᱠᱷᱟᱱ ᱟᱹᱰᱤ ᱢᱩᱦᱤᱢ ᱨᱮ ᱟᱵᱚ ᱠᱚ ᱧᱩᱨᱮᱫ ᱵᱚᱱᱟ᱾ ᱛᱚ ᱮᱠᱪᱩᱭᱮᱞᱤ ᱢᱟᱱᱚᱛᱟᱱ ᱜᱚᱢᱠᱮ ᱛᱤᱠᱤᱱ ᱫᱚ ᱠᱷᱟᱴᱚ ᱢᱟᱪᱷᱟᱛᱮ ᱛᱤᱱᱟᱹᱜ ᱜᱟᱱ ᱵᱮᱣᱨᱟ ᱞᱟᱹᱭ ᱠᱤᱱ ᱢᱮᱛᱟ ᱞᱤᱧᱟ, ᱢᱮᱱᱠᱷᱟᱱ ᱪᱮᱫᱟᱜ ᱥᱮ ᱱᱚᱣᱟ ᱢᱩᱦᱤᱢ ᱜᱮᱭᱟ ᱛᱚ ᱛᱮᱦᱮᱧ ᱟᱵᱚ ᱛᱟᱞᱟᱨᱮ, ᱟᱨ ᱠᱳᱨᱳᱱᱟ ᱢᱮᱱ ᱠᱟᱛᱮ ᱦᱚᱲ ᱠᱚ ᱟᱹᱰᱤ ᱥᱚᱠᱛᱚ ᱠᱚ ᱦᱚᱭᱨᱟᱱᱚᱜ ᱠᱟᱱᱟ᱾ ᱛᱮᱦᱮᱧ ᱡᱩᱫᱤ ᱟᱡᱟᱜ ᱚᱲᱟᱜ ᱯᱩᱱᱭᱟᱹ ᱜᱷᱟᱨᱚᱸᱡᱽ ᱠᱟᱱᱟ ᱛᱟᱭ, ᱢᱮᱱᱫᱚ ᱟᱯᱟᱛ ᱢᱮᱱᱟᱭᱟ ᱟᱨ ᱮᱸᱜᱟᱛ ᱢᱮᱱᱟᱭᱟ ᱟᱨ ᱦᱚᱯᱚᱱ ᱛᱟᱭ ᱢᱮᱱᱟᱜ ᱠᱤᱱᱟ, ᱛᱚ ᱩᱱᱤ ᱟᱯᱟᱛ ᱫᱚ ᱛᱮᱦᱮᱧ ᱟᱨᱡᱟᱣ ᱠᱟᱛᱮᱱ ᱫᱷᱚᱱᱮ ᱟᱹᱜᱩᱭᱟ᱾ ᱡᱩᱫᱤ ᱩᱱᱤ ᱠᱳᱨᱳᱱᱟ ᱯᱚᱡᱤᱴᱤᱵᱷ ᱠᱚ ᱢᱮᱛᱟᱭᱟ ᱟᱨᱮ ᱵᱮᱥ ᱜᱮᱭᱟ, ᱩᱱᱤ ᱡᱩᱫᱤ 25-30 ᱫᱤᱱ ᱟᱭᱥᱳᱞᱮᱥᱚᱱ ᱠᱮᱢᱯ ᱨᱮᱠᱚ ᱫᱚᱦᱚᱭᱟ, ᱤᱱᱟᱹᱠᱷᱟᱱ 25-30 ᱫᱤᱱ ᱟᱠᱚᱣᱟᱜ ᱥᱚᱝᱥᱟᱨ ᱫᱚ ᱪᱮᱫ ᱞᱮᱠᱟ ᱪᱟᱞᱟᱜᱼᱟ? ᱛᱚ ᱱᱚᱣᱟ ᱤᱫᱤ ᱠᱟᱛᱮ ᱢᱟ ᱜᱚᱵᱷᱢᱮᱱᱴ ᱪᱮᱫ ᱦᱚᱸ ᱵᱟᱭ ᱢᱮᱱᱮᱜᱼᱟ᱾ ᱤᱱᱟᱹᱠᱷᱟᱱ ᱱᱚᱣᱟ ᱠᱚ ᱟᱹᱰᱤ ᱩᱭᱦᱟᱹᱨ ᱨᱮᱱᱟᱜ ᱠᱟᱛᱷᱟ ᱠᱟᱱᱟ᱾ ᱱᱚᱣᱟ ᱠᱚᱫᱚ ᱮᱠᱪᱩᱭᱮᱞᱤ ᱵᱮᱢᱟᱨ ᱠᱟᱱᱟ ᱪᱮ ᱟᱵᱚ ᱦᱚᱭᱨᱟᱱ ᱞᱟᱹᱜᱤᱫ ᱠᱟᱱᱟ? ᱱᱚᱣᱟ ᱟᱵᱚ ᱴᱷᱤᱠ ᱛᱮᱦᱮᱧ ᱱᱚᱣᱟ ᱯᱨᱳᱜᱨᱟᱢ ᱛᱟᱞᱟᱛᱮ ᱵᱟᱪᱷᱟᱣ ᱦᱩᱭ ᱟᱵᱚᱱᱟ᱾ ᱢᱟ ᱱᱚᱣᱟ ᱠᱚ ᱢᱮᱱ ᱠᱟᱛᱮᱱ ᱟᱹᱞᱤᱧᱟᱜ ᱠᱟᱛᱷᱟ ᱱᱚᱰᱮ ᱜᱮᱞᱤᱧ ᱴᱤᱠᱟᱹᱭᱮᱜᱼᱟ᱾ ᱟᱨ ᱥᱮᱨᱮᱧ ᱠᱚ ᱢᱟ ᱩᱱᱟᱹᱜ ᱵᱟᱹᱞᱤᱧ ᱩᱭᱦᱟᱹᱨ ᱴᱷᱤᱠᱮᱜᱼᱟ, ᱠᱚᱢᱮᱰᱤ ᱠᱚᱦᱚᱸ ᱵᱟᱹᱱᱩᱜᱼᱟ, ᱤᱠᱟᱹ ᱠᱟᱹᱞᱤᱧ ᱠᱚ ᱚᱱᱟ ᱞᱟᱹᱜᱤᱫ ᱛᱮᱫᱚ᱾ ᱟᱫᱚ ᱜᱚᱢᱠᱮ ᱢᱟ ᱟᱹᱞᱤᱧᱟᱜ ᱠᱟᱛᱷᱟ ᱱᱚᱰᱮ ᱞᱤᱧ ᱪᱟᱵᱟ ᱠᱟᱜᱼᱟ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱤᱱ ᱢᱮᱱ ᱠᱮᱜᱼᱟ᱾ ᱟᱵᱚ ᱛᱮᱛᱟᱝ ᱵᱮᱲᱟ ᱨᱮ ᱢᱤᱫ ᱜᱤᱞᱟᱹᱥ ᱫᱟᱜ ᱵᱚ ᱠᱚᱭ ᱠᱮᱫ ᱠᱤᱱᱟ, ᱟᱹᱠᱤᱱ ᱫᱚ ᱢᱤᱫ ᱵᱟᱹᱴᱤ ᱛᱮ ᱟᱵᱚᱣᱟᱜ ᱛᱮᱛᱟᱝ ᱡᱤᱣᱤ ᱠᱤᱱ ᱢᱟᱨᱛᱚᱠ ᱠᱟᱫᱟ ᱪᱮ᱾ ᱢᱟᱱᱮ, ᱡᱟ ᱦᱩᱰᱤᱧ ᱦᱩᱰᱤᱧ ᱯᱨᱳᱜᱨᱟᱢ ᱨᱮ ᱟᱹᱰᱤ ᱰᱷᱮᱨ ᱠᱟᱛᱷᱟ ᱠᱤᱱ ᱞᱟᱹᱭᱟᱫ ᱵᱚᱱᱟ ᱟᱨ ᱞᱳᱠᱟᱞ ᱱᱤᱭᱩᱡᱽ ᱠᱚᱠᱤᱱ ᱵᱟᱲᱟᱭ ᱦᱚᱪᱚ ᱠᱮᱫ ᱵᱚᱱᱟ᱾ ᱟᱹᱰᱤ ᱟᱹᱰᱤ ᱥᱟᱨᱦᱟᱣ ᱱᱚᱣᱟ ᱵᱟᱠᱷᱨᱟ ᱵᱟᱹᱨᱭᱟᱹᱲ ᱵᱟᱹᱵᱩ ᱛᱟᱹᱠᱤᱱ᱾ ᱟᱨ ᱱᱚᱣᱟ ᱯᱨᱳᱜᱨᱟᱢ ᱨᱮᱱᱟᱜ ᱟᱨ ᱢᱤᱫᱴᱤᱡ ᱮᱢ ᱮᱱᱰ ᱚᱵᱡᱮᱠᱴ ᱛᱟᱦᱮᱸ ᱠᱟᱱᱟ ᱡᱮ ᱡᱟᱦᱟᱸᱭ ᱠᱚ ᱛᱟᱵᱚ ᱵᱤᱡᱽᱱᱮᱥᱢᱮᱱ ᱠᱟᱱᱟ ᱠᱚ, ᱡᱟᱦᱟᱱᱟᱜ ᱜᱮᱠᱚ ᱠᱟᱨᱵᱟᱨ ᱠᱟᱱᱟ, ᱟᱪᱪᱷᱟ, ᱟᱠᱚ ᱱᱚᱣᱟ ᱛᱷᱨᱩ ᱛᱮ ᱡᱟᱦᱟᱱᱟᱜ ᱮᱰᱵᱷᱮᱴᱟᱭᱤᱡᱽᱢᱮᱱᱴ ᱟᱨ ᱟᱠᱚᱣᱟᱜ ᱢᱳᱵᱟᱭᱤᱞ ᱱᱚᱢᱵᱚᱨ ᱡᱟᱦᱟᱱᱟᱜ ᱜᱮᱠᱚ ᱞᱟᱹᱭ ᱫᱟᱲᱮᱭᱟᱜᱼᱟ᱾ ᱛᱚ ᱟᱹᱵᱤᱱᱟᱜ ᱚᱱᱠᱟ ᱡᱟᱦᱟᱱᱟᱜ ᱵᱤᱡᱽᱱᱮᱥ ᱠᱚ ᱢᱮᱱᱟᱜᱼᱟ ᱪᱮ ᱡᱟᱦᱟᱸ ᱮᱰᱵᱷᱮᱴᱟᱭᱤᱡᱽ ᱥᱟᱱᱟ ᱵᱤᱱ ᱠᱷᱟᱱ ᱡᱩᱫᱤ ᱟᱵᱚᱣᱟᱜ ᱱᱚᱣᱟ ᱟᱨᱥᱤ ᱯᱨᱳᱜᱨᱟᱢ ᱛᱷᱨᱩ ᱛᱮ, ᱟᱨ ᱵᱟᱝᱠᱷᱟᱱ ᱵᱤᱱ ᱞᱟᱹᱭ ᱫᱟᱲᱮᱭᱟᱜᱼᱟ᱾ ᱟᱹᱞᱤᱧᱟᱜ ᱮᱰᱵᱷᱮᱴᱟᱭᱤᱡᱽ ᱢᱟ ᱚᱱᱠᱟ ᱢᱟ ᱠᱷᱟᱥ ᱵᱤᱡᱽᱱᱮᱥ ᱢᱟ ᱛᱟᱹᱞᱤᱧ ᱵᱟᱹᱱᱩᱜᱼᱟ, ᱢᱮᱱᱠᱷᱟᱱ ᱟᱹᱞᱤᱧ ᱫᱚ ᱡᱟᱦᱟᱸ ᱡᱤᱱᱤᱥ ᱛᱮ, ᱡᱟᱦᱟᱸ ᱫᱟᱨᱟᱭ ᱛᱮ ᱦᱚᱲ ᱦᱚᱯᱚᱱ ᱠᱚ ᱩᱯᱠᱟᱹᱨᱚᱜᱼᱟ ᱟᱨ ᱟᱠᱚᱣᱟᱜ ᱡᱤᱣᱤ ᱡᱟᱹᱛᱤ ᱱᱟᱯᱟᱭ ᱛᱟᱦᱮᱱᱟ, ᱚᱱᱟ ᱠᱚᱜᱮ ᱵᱤᱡᱽᱱᱮᱥ ᱞᱤᱧ ᱢᱮᱛᱟᱜᱼᱟ ᱜᱚᱢᱠᱮ᱾ ᱦᱚᱸ, ᱦᱚᱸ, ᱟᱹᱰᱤ ᱱᱟᱯᱟᱭ᱾ ᱟᱫᱚ ᱱᱚᱣᱟ ᱯᱨᱳᱜᱨᱟᱢ ᱛᱟᱞᱟᱨᱮ ᱞᱟᱦᱟᱛᱮ ᱟᱹᱵᱤᱱ ᱢᱟᱱᱚᱛᱟᱱ ᱜᱚᱢᱠᱮ ᱛᱤᱠᱤᱱ ᱯᱮ ᱧᱮᱞ ᱵᱟᱲᱟ ᱟᱠᱟᱫ ᱠᱤᱱ ᱜᱮᱭᱟ ᱱᱚᱣᱟ ᱯᱨᱳᱜᱨᱟᱢ ᱠᱷᱚᱱ ᱮᱴᱟᱜ ᱯᱨᱳᱜᱨᱟᱢ ᱠᱚᱨᱮ, ᱡᱟᱦᱟᱸ ᱫᱚᱵᱚᱱ ᱢᱮᱛᱟᱜ ᱠᱟᱱᱟ ᱱᱤᱨᱚᱲ ᱡᱤᱣᱤ᱾ ᱛᱚ ᱪᱮᱫᱟᱜ ᱥᱮ ᱱᱚᱣᱟ ᱞᱟᱹᱭ ᱦᱩᱭᱩᱜ ᱠᱟᱱᱟ ᱡᱮ ᱡᱤᱣᱤ ᱡᱟᱹᱛᱤ ᱠᱟᱛᱷᱟ ᱠᱟᱱᱟ᱾ ᱱᱤᱛᱚᱜ ᱱᱚᱜᱼᱚᱭ ᱠᱳᱨᱳᱱᱟ ᱧᱩᱛᱩᱢ ᱛᱮ ᱟᱹᱰᱤ ᱞᱮᱠᱟ ᱟᱱᱟᱴ ᱮᱴᱠᱮᱴᱚᱬᱮ ᱟᱵᱚ ᱛᱟᱞᱟ ᱨᱮᱠᱚ ᱥᱟᱢᱟᱝ ᱟᱵᱚᱱ ᱠᱟᱱᱟ᱾ ᱛᱚ ᱢᱟᱱᱚᱛᱟᱱ ᱜᱚᱢᱠᱮ ᱛᱤᱠᱤᱱ ᱦᱚᱸ ᱛᱟᱵᱚᱱ ᱟᱵᱚᱨᱮᱱ, ᱢᱟᱱᱮ ᱰᱚᱠᱴᱚᱨ ᱠᱟᱱᱟ ᱠᱤᱱ, ᱟᱭᱩᱨᱵᱮᱫᱤᱠ ᱮᱠᱥᱯᱟᱨᱴ ᱠᱟᱱᱟ ᱠᱤᱱ, BMS doctor ᱠᱟᱱ ᱛᱟᱵᱚᱱᱟ ᱠᱤᱱ᱾ ᱠᱤᱰᱱᱤ ᱠᱚ, ᱠᱮᱱᱥᱟᱨ ᱠᱚ, ᱱᱚᱝᱠᱟ ᱟᱹᱰᱤ ᱞᱮᱠᱟᱱᱟᱜ ᱵᱮᱢᱟᱨ ᱠᱚ ᱱᱩᱠᱩ ᱵᱮᱞᱚᱨ ᱠᱚᱴᱚᱠ ᱮᱢᱥ ᱠᱷᱚᱱ ᱠᱚ ᱟᱹᱞᱤᱧᱟᱜ ᱜᱮᱵᱤᱱ ᱮᱰᱵᱷᱮᱴᱟᱭᱤᱡᱽ ᱠᱮᱜᱼᱟ᱾ ᱦᱳᱭ, ᱮᱰᱵᱷᱮᱴᱟᱭᱤᱡᱽ ᱧᱚᱜ ᱠᱟᱜ ᱠᱟᱱᱟᱞᱤᱧ ᱜᱚᱢᱠᱮ᱾ ᱟᱫᱚ ᱱᱚᱜᱼᱚᱭ ᱯᱟᱪᱮᱫ ᱦᱚᱥᱯᱤᱴᱟᱞ ᱠᱚᱵᱤᱱ ᱠᱷᱩᱞᱟᱹᱣ ᱟᱠᱟᱫᱼᱟ? ᱵᱟᱝᱟ, ᱚᱱᱠᱟ ᱠᱷᱩᱞᱟᱹᱣ ᱠᱟᱛᱷᱟ ᱫᱚ᱾ ᱦᱳᱭ, ᱟᱫᱚ ᱢᱟᱱᱚᱛᱟᱱ ᱜᱚᱢᱠᱮ ᱛᱤᱠᱤᱱᱟᱜ ᱯᱷᱳᱱ ᱱᱚᱢᱵᱚᱨ ᱱᱚᱝᱠᱟ ᱵᱟᱠᱷᱟᱱ ᱯᱟᱵᱽᱞᱤᱠ ᱠᱚ ᱵᱷᱟᱹᱵᱤᱭᱟ, ᱵᱟᱹᱨᱭᱟᱹᱲ ᱵᱟᱹᱵᱩ ᱦᱚᱥᱯᱤᱴᱟᱞ ᱮ ᱠᱷᱩᱞᱟᱹᱣ ᱟᱠᱟᱫᱼᱟ ᱟᱨ ᱱᱩᱠᱤᱱ ᱥᱭᱟᱢ ᱥᱚᱨᱮᱱ ᱛᱤᱠᱤᱱ ᱚᱸᱰᱮ ᱢᱮᱱᱟᱜ ᱠᱤᱱᱟ᱾ ᱵᱟᱝᱟ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱢᱟᱱᱚᱛᱟᱱ ᱜᱚᱢᱠᱮ ᱛᱤᱠᱤᱱ ᱴᱷᱮᱱ ᱠᱷᱚᱱ ᱦᱚᱸ ᱥᱟᱞᱦᱟ ᱯᱮ ᱤᱫᱤ ᱫᱟᱲᱮᱭᱟᱜᱼᱟ ᱵᱟᱭ ᱯᱷᱳᱱ ᱫᱟᱨᱟᱭ ᱛᱮ᱾ ᱟᱨ ᱰᱤᱥᱠᱨᱤᱯᱥᱚᱱ ᱵᱚᱠᱥ ᱨᱮᱦᱚᱸ ᱱᱩᱠᱤᱱ ᱢᱟᱱᱚᱛᱟᱱ ᱜᱚᱢᱠᱮ ᱛᱤᱠᱤᱱᱟᱜ ᱱᱚᱢᱵᱚᱨ ᱱᱟᱦᱟᱜ ᱢᱮᱱᱟᱜ ᱟᱠᱟᱫ ᱜᱮᱭᱟ᱾ ᱟᱨ ᱟᱹᱞᱤᱧᱟᱜ ᱠᱷᱟᱥ ᱵᱤᱡᱽᱱᱮᱥ ᱢᱟ ᱚᱱᱠᱟ ᱢᱟ ᱪᱮᱫ ᱦᱚᱸ ᱵᱟᱹᱱᱩᱜᱼᱟ, ᱥᱟᱨᱱᱟ ᱢᱤᱰᱤᱭᱟ ᱜᱮ ᱛᱟᱵᱚᱱ ᱪᱟᱹᱞᱩ ᱟᱠᱟᱱᱟ᱾ ᱱᱚᱣᱟ ᱫᱚ ᱵᱤᱡᱽᱱᱮᱥ ᱫᱚ ᱵᱟᱝ ᱠᱟᱱᱟ, ᱟᱵᱚ ᱦᱚᱲ ᱦᱚᱯᱚᱱ ᱠᱚᱣᱟᱜ ᱢᱤᱫᱴᱟᱝ ᱟᱲᱟᱝ ᱠᱟᱱᱟ, ᱵᱷᱚᱭᱮᱥ ᱠᱟᱱᱟ᱾ ᱩᱠᱩ ᱟᱠᱟᱱ ᱵᱷᱚᱭᱮᱥ ᱛᱮᱦᱮᱧ ᱥᱟᱢᱟᱝ ᱛᱮᱵᱚᱱ ᱟᱹᱜᱩᱭᱟ᱾ ᱟᱯᱮ ᱠᱚ ᱮᱨᱤᱭᱟ ᱠᱚᱨᱮ ᱡᱩᱫᱤ ᱚᱱᱠᱟᱱᱟᱜ ᱥᱳᱥᱟᱭᱴᱤ ᱨᱮᱱᱟᱜ ᱵᱷᱚᱭᱮᱥ ᱠᱟᱱᱟ, ᱥᱚᱢᱟᱡᱽ ᱨᱮᱱᱟᱜ ᱥᱟᱢᱟᱡᱤᱠ ᱵᱷᱚᱭᱮᱥ ᱠᱟᱱᱟ᱾ ᱥᱟᱢᱟᱡᱤᱠ ᱵᱷᱚᱭᱮᱥ ᱠᱟᱱ ᱛᱟᱵᱚᱱᱟ᱾ ᱟᱯᱮ ᱮᱨᱤᱭᱟ ᱠᱚᱨᱮ ᱚᱱᱠᱟᱱ ᱡᱩᱫᱤ ᱡᱟᱦᱟᱱᱟᱜ ᱵᱮᱵᱟᱹᱲᱤᱡ ᱜᱷᱚᱴᱚᱱ ᱠᱚ ᱢᱮᱱᱟᱜᱼᱟ, ᱤᱱᱟᱹ ᱠᱷᱟᱱ ᱫᱚ ᱟᱹᱞᱤᱧᱟᱜ ᱠᱚᱱᱴᱟᱠᱴ ᱱᱚᱢᱵᱚᱨ ᱦᱚᱸᱞᱤᱧ ᱞᱟᱹᱭ ᱛᱚᱨᱟᱭᱮᱫᱼᱟ, 8917322704᱾ ᱟᱨᱦᱚᱸ ᱫᱚᱦᱲᱟ ᱛᱮᱞᱤᱧ ᱢᱮᱱᱮᱫᱼᱟ, 8917322704᱾ ᱱᱚᱣᱟ ᱜᱮ ᱛᱟᱹᱞᱤᱧ ᱵᱷᱚᱭᱮᱥ ᱠᱚᱞᱤᱝ ᱠᱚᱞ ᱟᱨ ᱱᱚᱣᱟ ᱜᱮ ᱦᱳᱣᱟᱴᱥᱚᱯ᱾ ᱱᱚᱣᱟ ᱛᱮ ᱠᱚᱱᱴᱟᱠᱴ ᱠᱟᱛᱮᱫ ᱟᱵᱚ ᱥᱟᱞᱟᱜ ᱠᱚᱢᱤᱭᱩᱱᱤᱠᱮᱥᱚᱱ ᱫᱚᱦᱚᱭ ᱛᱟᱵᱚᱱ ᱯᱮ᱾ ᱟᱨ ᱮᱨᱤᱭᱟ ᱠᱚᱨᱮ ᱡᱟᱦᱟᱸ ᱛᱤᱱᱟᱹᱜ ᱵᱮᱵᱟᱹᱲᱤᱡ ᱟᱨ ᱡᱟᱦᱟᱱᱟᱜ ᱫᱩᱨᱱᱤᱛᱤ ᱠᱚ ᱦᱩᱭᱩᱜ ᱠᱟᱱᱟ, ᱱᱚᱣᱟ ᱠᱚ ᱪᱮᱛᱟᱱ ᱨᱮ ᱟᱵᱚ ᱛᱮᱦᱮᱧ ᱱᱩᱭ ᱡᱩᱵᱚ ᱥᱚᱢᱟᱡᱽ ᱟᱨ ᱵᱟᱝᱢᱟ ᱱᱩᱭ ᱥᱟᱶᱛᱟ ᱨᱮᱱᱟᱝ ᱟᱲᱟᱝ ᱡᱟᱦᱟᱸᱭ ᱟᱵᱚ ᱥᱟᱨᱱᱟ ᱢᱤᱰᱤᱭᱟ ᱫᱟᱨᱟᱭ ᱛᱮ ᱟᱵᱚ ᱟᱲᱟᱝ ᱵᱚᱱ ᱛᱟᱨᱠᱚ ᱦᱚᱪᱚᱭᱟ᱾ ᱱᱚᱣᱟ ᱠᱚ ᱢᱮᱱ ᱠᱟᱛᱮᱫ ᱟᱹᱨᱥᱤ ᱯᱨᱳᱜᱨᱟᱢ ᱛᱟᱞᱟ ᱠᱷᱚᱱ ᱟᱹᱞᱤᱧ ᱢᱟ ᱟᱹᱞᱤᱧᱟᱜ ᱠᱟᱛᱷᱟ, ᱟᱹᱞᱤᱧᱟᱜ ᱡᱟᱦᱟᱸ ᱚᱠᱛᱚ ᱱᱚᱰᱮ ᱜᱮ ᱵᱤᱫᱟᱹᱭ ᱞᱤᱧ ᱤᱫᱤᱭᱮᱫᱼᱟ᱾ ᱡᱟ ᱦᱚᱸ, ᱟᱹᱰᱤ ᱢᱟᱱᱮ ᱟᱹᱰᱤ ᱟᱹᱰᱤ ᱥᱟᱨᱦᱟᱣ᱾ ᱟᱨ ᱵᱟᱹᱨᱭᱟᱹᱲ ᱜᱚᱢᱠᱮ ᱛᱟᱹᱠᱤᱱ ᱛᱮᱦᱮᱧ ᱱᱩᱠᱤᱱ ᱵᱟᱹᱵᱩ ᱦᱚᱲ ᱛᱟᱹᱠᱤᱱ ᱵᱚᱭᱚᱥ ᱨᱮᱠᱤᱱ ᱦᱩᱰᱤᱧ ᱜᱮᱭᱟ ᱦᱤᱥᱟᱹᱵ ᱛᱮ ᱱᱟᱦᱟᱜ ᱜᱚᱢᱠᱮ ᱠᱷᱚᱱ ᱵᱟᱹᱵᱩᱭᱮᱫ ᱠᱤᱱᱟᱞᱤᱧ᱾ ᱟᱹᱰᱤ ᱵᱷᱤᱲ ᱵᱷᱟᱲ ᱨᱮᱠᱤᱱ ᱛᱟᱦᱮᱸ ᱠᱟᱱᱟ, ᱠᱩᱫᱟᱹᱣ ᱧᱟᱢ ᱟᱛᱮ ᱞᱤᱧ ᱥᱟᱵ ᱟᱠᱟᱫ ᱠᱤᱱᱟ᱾ ᱟᱨ ᱡᱟ ᱦᱚᱸ ᱱᱚᱣᱟ ᱠᱚᱨᱳᱱᱟ ᱩᱯᱨᱮ ᱠᱤᱱ ᱢᱮᱱ ᱠᱮᱜᱼᱟ, ᱟᱫᱚ ᱠᱚᱨᱳᱱᱟ ᱫᱚ ᱱᱤᱛᱚᱜ ᱫᱚ ᱟᱵᱚ ᱥᱟᱱᱛᱟᱲ ᱠᱩᱲᱤ ᱵᱚᱭᱦᱟ ᱟᱲᱟᱝ ᱛᱮ ᱢᱮᱱ ᱞᱮᱠᱷᱟᱱ ᱠᱚᱨᱳᱱᱟ ᱫᱚ ᱵᱟᱝᱟ, ᱵᱚᱨᱚᱣᱟᱜ ᱢᱮᱱᱟᱜᱼᱟ᱾ ᱠᱚᱨᱳᱱᱟ ᱪᱮ ᱵᱚᱨᱚᱣᱟᱜ ᱢᱮᱱᱟᱜᱼᱟ, ᱚᱱᱮ ᱚᱱᱠᱟ ᱟᱠᱟᱫ ᱵᱚᱱᱟ ᱠᱚ᱾ ᱟᱪᱪᱷᱟ, ᱴᱷᱤᱠ ᱜᱮᱭᱟ ᱚᱱᱟ ᱠᱚ᱾ ᱟᱨ ᱱᱩᱠᱤᱱ ᱢᱟ ᱵᱟᱹᱲᱛᱤ ᱡᱟᱦᱟᱱᱟᱜ ᱠᱚ ᱵᱤᱡᱽᱱᱮᱥ ᱢᱮᱱ ᱢᱟ ᱚᱱᱛᱮ ᱵᱟᱹᱠᱤᱱ ᱞᱟᱹᱭᱚᱜ ᱠᱟᱱᱟ᱾ ᱟᱨ ᱟᱵᱚᱣᱟᱜ ᱱᱚᱣᱟ ᱟᱹᱨᱥᱤ ᱨᱮᱱᱟᱜ ᱢᱤᱫᱴᱤᱡ ᱢᱮᱱᱟᱜᱼᱟ, ᱚᱱᱟ ᱫᱚ ᱵᱷᱩᱞ ᱮᱱ ᱟᱨ ᱵᱮᱥ ᱮᱱ ᱡᱟᱦᱟᱸᱭᱮᱱ ᱜᱮ, ᱪᱮ ᱡᱟᱦᱟᱱᱟᱜ ᱜᱮᱠᱚ ᱵᱷᱟᱹᱵᱤᱭᱟ ᱛᱟᱵᱚ ᱟᱵᱚᱱ ᱥᱟᱶᱛᱟ ᱨᱮᱱ ᱦᱚᱲ᱾ ᱱᱩᱭ ᱟᱹᱨᱥᱤ ᱯᱨᱳᱜᱨᱟᱢ ᱫᱚ, ᱢᱟᱱᱮ, ᱟᱹᱨᱥᱤ ᱫᱚ ᱟᱵᱚ ᱥᱟᱶᱛᱟ ᱨᱮᱱᱟᱜ ᱪᱮᱦᱨᱟᱭ ᱞᱟᱹᱭᱟ᱾ ᱱᱚᱰᱮ ᱛᱤᱱᱟᱹᱜ ᱯᱨᱚᱠᱟᱨ ᱦᱚᱲ ᱢᱮᱱᱟᱜ ᱵᱚᱱᱟ, ᱛᱤᱱᱟᱹᱜ ᱯᱨᱚᱠᱟᱨ ᱚᱠᱟ ᱞᱮᱠᱟᱱ ᱠᱟᱛᱷᱟ ᱠᱚᱵᱚ ᱞᱟᱹᱭ ᱥᱚᱫᱚᱨ ᱫᱟᱲᱮᱭᱟᱜ ᱠᱟᱱᱟ, ᱚᱠᱟ ᱞᱮᱠᱟᱱ ᱚᱠᱟ ᱞᱮᱠᱟᱱᱟᱜ ᱵᱚ ᱢᱮᱱᱟ, ᱚᱠᱚᱭ ᱫᱚ ᱢᱮᱱ ᱵᱟᱹᱲᱤᱡ ᱦᱚᱸ ᱢᱮᱱᱟᱜᱼᱟ, ᱟᱨ ᱢᱮᱱ ᱵᱮᱥ ᱦᱚᱸ ᱢᱮᱱᱟᱜᱼᱟ, ᱟᱨ ᱥᱤᱠᱷᱱᱟᱹᱛ ᱦᱚᱸ ᱢᱮᱱᱟᱜᱼᱟ, ᱟᱨ ᱵᱟᱲᱟᱭ ᱦᱚᱪᱚ ᱡᱚᱝ ᱦᱚᱸ ᱢᱮᱱᱟᱜᱼᱟ᱾ ᱥᱤᱠᱷᱱᱟᱹᱛ ᱠᱟᱛᱷᱟ ᱦᱚᱸᱠᱚ ᱞᱟᱹᱭᱟ, ᱚᱠᱚᱭ ᱠᱚᱪᱚ ᱠᱚ ᱢᱮᱱ ᱵᱟᱹᱲᱤᱡ ᱜᱮᱭᱟ᱾ ᱟᱫᱚ ᱱᱚᱣᱟ ᱫᱚ ᱟᱹᱨᱥᱤ ᱫᱚ ᱱᱚᱰᱮ ᱧᱮᱞᱚᱜᱚᱜᱼᱟ, ᱟᱵᱚᱣᱟᱜ ᱪᱮᱦᱨᱟ ᱥᱟᱶᱛᱟ ᱨᱮᱱᱟᱜ᱾ ᱟᱹᱨᱥᱤ ᱯᱨᱳᱜᱨᱟᱢ ᱨᱮᱫᱚ ᱱᱚᱣᱟ ᱨᱮᱱᱟᱜ ᱢᱟᱱᱮ ᱞᱟᱥᱴ ᱡᱟᱦᱟᱱᱟᱜ ᱰᱤᱥᱤᱥᱚᱱ ᱪᱮ ᱡᱟᱦᱟᱱᱟᱜ ᱢᱚᱱᱛᱚᱵᱵᱚ, ᱡᱟᱦᱟᱱᱟᱜ ᱤᱭᱟᱹ ᱫᱚ ᱵᱟᱭ ᱞᱟᱹᱭᱟ᱾ ᱱᱚᱣᱟ ᱫᱚ ᱟᱯᱮ ᱜᱮ ᱱᱟᱦᱟᱜ ᱱᱚᱣᱟ ᱫᱚ ᱵᱟᱪᱷᱟᱣ ᱯᱮ ᱟᱨ ᱥᱟᱞᱟᱭ ᱯᱮ᱾ ᱟᱯᱮᱭᱟᱜ ᱪᱚᱴ ᱨᱮ ᱱᱚᱣᱟ ᱫᱚ ᱟᱯᱮ ᱴᱷᱮᱱ ᱫᱟᱣ ᱢᱮᱱᱟᱜᱼᱟ᱾ ᱟᱞᱮ ᱠᱚᱢᱟ ᱱᱚᱜᱼᱚ ᱱᱚᱝᱠᱟ ᱞᱮ ᱩᱪᱷᱱᱟᱹᱣ ᱦᱚᱪᱚᱭᱮᱫ ᱠᱚᱣᱟ ᱜᱚᱢᱠᱮ ᱠᱚ ᱛᱟᱵᱚ, ᱟᱨ ᱟᱠᱚᱣᱟᱜ ᱢᱚᱱᱮᱨ ᱠᱟᱛᱷᱟ ᱦᱚᱸᱠᱚ ᱞᱟᱹᱭᱮᱫᱼᱟ, ᱡᱟᱦᱟᱸ ᱟᱠᱚ ᱵᱟᱹᱲᱤᱡ ᱠᱚ ᱵᱩᱡᱷᱟᱹᱣᱮᱫᱼᱟ, ᱟᱨ ᱵᱟᱝᱠᱷᱟᱱ ᱡᱟᱦᱟᱸ ᱵᱮᱥ ᱠᱚ ᱵᱩᱡᱷᱟᱹᱣᱮᱫᱼᱟ ᱚᱱᱟ ᱠᱚ ᱞᱟᱹᱭᱮᱫᱼᱟ, ᱟᱨ ᱵᱟᱝᱠᱷᱟᱱ ᱡᱟᱦᱟᱱᱟᱜ ᱦᱚᱲ ᱡᱟᱦᱟᱸ ᱠᱚ ᱵᱟᱲᱟᱭ ᱦᱚᱪᱚᱭᱮᱫ ᱵᱚᱱᱟ, ᱚᱠᱟ ᱞᱮᱠᱟᱱ ᱟᱹᱨᱥᱤ ᱪᱚ ᱠᱚ ᱟᱠᱚ ᱦᱚᱸᱠᱚ ᱧᱮᱞᱚᱜ ᱠᱟᱱᱟ, ᱟᱠᱚᱣᱟᱜ ᱢᱮᱫᱦᱟ ᱦᱚᱸᱠᱚ ᱧᱮᱞᱮᱫᱼᱟ, ᱟᱨ ᱦᱚᱲ ᱦᱚᱸᱠᱚ ᱫᱮᱠᱷᱟᱣ ᱟᱵᱚᱱ ᱠᱟᱱᱟ᱾ ᱱᱚᱣᱟ ᱟᱹᱨᱥᱤ ᱨᱮ ᱟᱵᱚ ᱱᱚᱣᱟ ᱥᱟᱶᱛᱟ ᱨᱮ ᱡᱟᱦᱟᱱᱟᱜ ᱜᱮ ᱦᱩᱭᱩᱜ ᱠᱟᱱᱟ, ᱡᱚᱛᱚ ᱦᱚᱲ ᱵᱚᱱ ᱧᱮᱞᱮᱫᱼᱟ ᱱᱚᱣᱟ ᱟᱹᱨᱥᱤ ᱨᱮ᱾ ᱟᱫᱚ ᱱᱚᱣᱟ ᱟᱹᱨᱥᱤ ᱨᱮ ᱡᱚᱛᱚ ᱦᱚᱲᱟᱜ ᱪᱮᱦᱨᱟ ᱵᱟᱝᱠᱷᱟᱱ ᱡᱚᱛᱚ ᱦᱚᱲᱟᱜ ᱢᱚᱱᱮᱨ ᱠᱟᱛᱷᱟ ᱵᱚ ᱵᱟᱲᱟᱭ ᱫᱟᱲᱮᱭᱟᱜ ᱠᱟᱱᱟ᱾ ᱟᱨ ᱱᱚᱣᱟ ᱫᱚ ᱥᱟᱶᱛᱟ ᱦᱚᱲ ᱪᱚᱴ ᱨᱮ ᱫᱟᱣ ᱟᱲᱟᱜᱚᱜ ᱠᱟᱱᱟ᱾ ᱟᱨ ᱟᱯᱮ ᱠᱚᱜᱮ ᱱᱚᱣᱟ ᱫᱚ ᱰᱤᱥᱤᱥᱚᱱ ᱯᱮ ᱟᱨ ᱠᱚᱢᱮᱱᱴ ᱯᱮ, ᱟᱨ ᱵᱟᱝᱠᱷᱟᱱ ᱟᱯᱮ ᱦᱚᱸ ᱱᱚᱝᱠᱟ ᱪᱮᱫ ᱠᱚᱪᱚᱝ ᱞᱟᱹᱭ ᱥᱟᱱᱟ ᱯᱮᱭᱟ, ᱨᱚᱲ ᱥᱟᱱᱟ ᱯᱮᱭᱟ, ᱮᱱᱠᱷᱟᱱ ᱦᱳᱣᱟᱴᱥᱚᱯ ᱠᱚᱨᱮ ᱵᱷᱮᱡᱟ ᱟᱞᱮ ᱯᱮ᱾ ᱟᱯᱮᱭᱟᱜ ᱥᱚᱨᱴ ᱵᱷᱤᱰᱤᱭᱳ ᱢᱤᱫᱴᱤᱡ 10 ᱢᱤᱱᱤᱴ, 15 ᱢᱤᱱᱤᱴ ᱨᱮᱱᱟᱜ ᱠᱚᱨᱟᱣ ᱛᱮ, ᱢᱳᱵᱟᱭᱤᱞ ᱠᱚᱛᱮ ᱦᱚᱸ, ᱦᱟᱭ ᱨᱮᱡᱩᱞᱮᱥᱚᱱ ᱢᱳᱵᱟᱭᱤᱞ ᱠᱚᱛᱮ ᱦᱚᱸ ᱠᱚᱨᱟᱣ ᱛᱮ, ᱦᱳᱣᱟᱴᱥᱚᱯ ᱱᱚᱢᱵᱚᱨ ᱨᱮᱯᱮ ᱵᱷᱮᱡᱟ ᱫᱟᱲᱮᱭᱟᱜᱼᱟ᱾ ᱟᱨ ᱚᱱᱟ ᱟᱫᱷᱟᱨ ᱛᱮ ᱟᱵᱚ ᱫᱤᱥᱚᱢ ᱫᱩᱱᱤᱭᱟᱹ ᱦᱚᱲ ᱵᱚ ᱵᱟᱲᱟᱭ ᱦᱚᱪᱚ ᱠᱚᱣᱟ ᱡᱮ ᱱᱚᱣᱟ ᱟᱹᱨᱥᱤ ᱨᱮ ᱛᱟᱵᱚ ᱟᱵᱚᱣᱟᱜ ᱢᱟᱱᱮ ᱢᱩᱴᱷᱟᱹᱱ ᱟᱨ ᱵᱟᱝᱠᱷᱟᱱ ᱟᱵᱚᱣᱟᱜ ᱢᱟᱱᱮ ᱪᱟᱞ ᱪᱚᱞᱚᱱ ᱟᱨ ᱵᱟᱝᱠᱷᱟᱱ ᱫᱚ ᱟᱵᱚᱣᱟᱜ ᱥᱟᱶᱛᱟ ᱪᱮᱫ ᱮ ᱞᱟᱹᱭᱮᱜᱼᱟ, ᱪᱮᱫ ᱞᱮᱠᱟ ᱧᱮᱞᱚᱜ ᱠᱟᱱᱟ᱾ ᱟᱨ ᱱᱚᱣᱟ ᱫᱚ ᱡᱚᱛᱚ ᱦᱚᱲ ᱛᱮᱵᱚ ᱧᱮᱞ ᱥᱟᱸᱜᱮᱭᱟ ᱟᱨ ᱵᱟᱲᱟᱭ ᱡᱚᱝᱟᱜ ᱟᱵᱚ, ᱟᱨ ᱟᱵᱚ ᱟᱵᱚ ᱛᱮᱜᱮ ᱵᱚ ᱰᱤᱥᱟᱭᱤᱰᱟ ᱟᱨ ᱵᱟᱝᱠᱷᱟᱱ ᱵᱚ ᱡᱟᱦᱟᱱᱟᱜ ᱵᱚ ᱥᱟᱡᱮᱥᱴᱟ ᱡᱮ ᱵᱟᱹᱲᱤᱡᱚᱜ ᱠᱟᱱᱟ ᱪᱮ ᱵᱮᱥᱚᱜ ᱠᱟᱱᱟ᱾ ᱟᱨ ᱱᱚᱣᱟ ᱫᱚ ᱟᱹᱞᱤᱧᱟᱜ ᱫᱚ, ᱟᱹᱞᱤᱧ ᱫᱚᱞᱤᱧ ᱢᱮᱱᱟ ᱟᱹᱞᱤᱧᱟᱜ ᱚᱫᱷᱤᱠᱟᱨ ᱫᱚ ᱵᱟᱹᱱᱩᱜᱼᱟ, ᱟᱹᱞᱤᱧ ᱫᱚ ᱪᱮᱫ ᱦᱚᱸ ᱞᱟᱥᱴ ᱫᱚ ᱰᱤᱥᱤᱥᱚᱱ ᱪᱮ ᱡᱟᱦᱟᱱᱟᱜ ᱫᱚ ᱵᱟᱹᱞᱤᱧ ᱮᱢ ᱫᱟᱲᱮᱭᱟᱜᱼᱟ, ᱟᱯᱮ ᱠᱚᱣᱟᱜ ᱦᱟᱛ ᱨᱮ᱾ ᱟᱫᱚ ᱱᱤᱭᱟᱹ ᱠᱚ ᱢᱮᱱ ᱵᱟᱲᱟ ᱠᱟᱛᱮ ᱜᱮ, ᱵᱟᱹᱨᱭᱟᱹ ᱵᱟᱹᱵᱩ, ᱟᱹᱞᱤᱧ ᱟᱹᱵᱤᱱ ᱴᱷᱮᱱ ᱦᱚᱸ ᱡᱚᱦᱟᱨ, ᱦᱮᱸ ᱪᱮ? ᱟᱨ ᱡᱚᱛᱚ ᱛᱟᱵᱚ ᱧᱮᱧᱮᱞᱤᱭᱟᱹ ᱠᱚ, ᱦᱮᱸ ᱪᱮ, ᱫᱚᱨᱥᱚᱠ ᱠᱚᱴᱷᱮᱱ ᱦᱚᱸ ᱡᱚᱦᱟᱨ᱾ ᱢᱟ ᱛᱚᱵᱮ ᱛᱮᱦᱮᱧᱟᱜ ᱟᱹᱨᱥᱤ ᱮᱯᱤᱥᱳᱰ 2 ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾